ᱭᱟ, ᱨᱚᱲᱮᱭᱟ᱾ ᱦᱮᱸ, ᱯᱤᱨᱩ ᱫᱟ, ᱞᱟᱹᱭ ᱛᱟᱞᱟᱝ᱾ ᱭᱟ, ᱛᱮᱦᱮᱧ ᱢᱟ ᱢᱤᱫᱴᱟᱝ ᱜᱟᱱ ᱵᱚᱠᱨᱟ ᱦᱚᱸ ᱵᱟᱠᱚ ᱧᱟᱢ ᱞᱮᱱ ᱫᱚ, ᱢᱟᱞ ᱯᱟᱹᱱᱤ ᱵᱟᱠᱷᱨᱟ ᱚᱰᱚᱠᱚᱜᱼᱟ ᱥᱮ ᱵᱟᱝᱟ? ᱭᱟ, ᱚᱱᱟ ᱜᱮ ᱦᱤᱡᱩᱜᱼᱟ ᱠᱚ ᱱᱟᱜ᱾ ᱟᱨ ᱠᱟᱹᱴᱤᱡ ᱞᱟᱝ ᱛᱟᱺᱜᱤ ᱧᱚᱜᱟ ᱯᱟᱥᱮ᱾ ᱴᱷᱤᱠ ᱜᱮᱭᱟ᱾ ᱦᱳᱭ, ᱴᱷᱤᱠ ᱜᱮᱭᱟ᱾ ᱯᱤᱨᱩ ᱫᱟᱭᱟ᱾ ᱦᱳᱭ᱾ ᱯᱤᱨᱩ ᱫᱟ᱾ ᱪᱮᱫ? ᱦᱟᱹᱠᱤᱱ, ᱦᱟᱹᱠᱤᱱ ᱧᱮᱞ ᱠᱤᱱ ᱢᱮ᱾ ᱵᱚᱠᱨᱟ ᱟᱨ ᱵᱟᱹᱠᱨᱤ ᱠᱤᱱ ᱦᱤᱡᱩᱜ ᱠᱟᱱᱟ᱾ ᱭᱟ, ᱦᱳᱭ ᱭᱟ᱾ ᱛᱮᱦᱮᱧ ᱫᱚ ᱯᱩᱨᱟᱹ ᱠᱷᱚᱨᱪᱟ ᱫᱚ ᱦᱩᱭᱩᱜ ᱛᱟᱞᱟᱝᱟ ᱭᱟ᱾ ᱟᱪᱪᱷᱟ, ᱴᱷᱤᱠ ᱜᱮᱭᱟ᱾ ᱢᱟ ᱞᱟᱝ ᱨᱮᱰᱤ ᱵᱟᱲᱟ ᱞᱮᱱ ᱜᱮ, ᱦᱮᱡ ᱦᱚᱪᱚ ᱟᱹᱠᱤᱱ ᱟᱢ ᱚᱱᱛᱮ ᱧᱚᱜ ᱨᱮ ᱛᱤᱸᱜᱩᱱ ᱛᱟᱞᱟᱝ ᱢᱮ, ᱱᱚᱛᱮ ᱧᱚᱜ ᱨᱮ᱾ ᱴᱷᱤᱠ᱾ ᱵᱟᱞᱟᱝ ᱯᱟᱨᱚᱢ ᱦᱚᱪᱚ ᱟᱹᱠᱤᱱᱟ ᱭᱟ᱾ ᱴᱷᱤᱠ ᱜᱮᱭᱟ, ᱴᱷᱤᱠ ᱜᱮᱭᱟ, ᱢᱟ᱾ ᱟᱬᱜᱚ ᱞᱮᱱ ᱵᱤᱱ᱾ ᱪᱮᱫ ᱠᱷᱟᱹᱛᱤᱨ? ᱟᱬᱜᱚ ᱞᱮᱱ ᱵᱤᱱ᱾ ᱵᱟᱝᱟ, ᱪᱮᱫ ᱠᱷᱟᱹᱛᱤᱨ ᱥᱮ? ᱱᱚᱣᱟᱢ ᱧᱮᱞ ᱟᱠᱟᱫ ᱱᱚᱣᱟ? ᱦᱚᱸ, ᱚᱱᱟ ᱦᱟᱯᱟ ᱠᱟᱱᱟ᱾ ᱟᱬᱜᱚᱱ, ᱟᱬᱜᱚᱱ, ᱟᱬᱜᱚᱱ᱾ ᱭᱟ, ᱟᱬᱜᱚ ᱞᱮᱵᱤᱱ᱾ ᱟᱬᱜᱚ ᱠᱟᱛᱮ ᱵᱚ ᱨᱚᱯᱚᱲᱟ ᱥᱮ? ᱟᱬᱜᱚ ᱠᱟᱛᱮ ᱵᱚ ᱨᱚᱯᱚᱲᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱟᱱᱮ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱹᱞᱤᱧ ᱢᱟ ᱦᱚᱨ ᱛᱮᱞᱤᱧ ᱪᱟᱞᱟᱜ ᱠᱟᱱᱟ, ᱟᱹᱵᱤᱱ ᱪᱮᱫᱟᱜ ᱵᱤᱱ ᱜᱷᱮᱨᱟᱭᱮᱫ ᱞᱤᱧᱟ, ᱢᱟᱥᱮ ᱞᱟᱹᱭ ᱵᱤᱱ? ᱦᱮᱸ? ᱟᱪᱪᱷᱟ, ᱱᱚᱣᱟ ᱫᱚ ᱟᱢ ᱵᱟᱵᱟᱣᱟᱜ ᱦᱚᱨ ᱠᱟᱱᱟ? ᱦᱚᱨ ᱢᱟ ᱥᱚᱨᱠᱟᱨᱟᱜ ᱠᱟᱱᱟ, ᱥᱚᱨᱠᱟᱨᱟᱜ ᱦᱚᱨ ᱠᱟᱱᱟ᱾ ᱟᱪᱪᱷᱟ, ᱟᱹᱞᱤᱧ ᱱᱚᱰᱮ ᱞᱤᱧ ᱛᱤᱸᱜᱩ ᱟᱠᱟᱱ ᱫᱚ, ᱟᱹᱞᱤᱧ ᱵᱟᱹᱵᱤᱱ ᱧᱮᱞ ᱧᱟᱢᱮᱫ ᱞᱤᱧᱟ? ᱠᱷᱩᱱᱴᱤ ᱞᱮᱠᱟ ᱞᱤᱧ ᱛᱤᱸᱜᱩ ᱟᱠᱟᱱ ᱫᱚ᱾ ᱧᱮᱞ ᱧᱟᱢ ᱢᱟ ᱠᱷᱩᱱᱴᱤ ᱞᱮᱠᱟ ᱵᱤᱱ ᱛᱤᱸᱜᱩ ᱟᱠᱟᱱᱟ, ᱟᱫᱚ ᱟᱹᱵᱤᱱ ᱫᱚ ᱚᱠᱚᱭ ᱠᱟᱱᱟ ᱵᱤᱱ? ᱵᱟᱹᱧ ᱴᱷᱤᱠᱟᱹᱭᱮᱫ ᱵᱤᱱᱟ᱾ ᱵᱟᱢ ᱧᱮᱞ ᱴᱷᱤᱠᱟᱹᱭᱮᱫ ᱞᱤᱧᱟ? ᱦᱮᱸ, ᱦᱮᱸ, ᱦᱮᱸ᱾ ᱱᱚᱣᱟᱢ ᱴᱷᱤᱠᱟᱹᱭᱟ, ᱱᱚᱣᱟ? ᱦᱳᱭ, ᱚᱱᱟ ᱦᱟᱯᱟ ᱠᱟᱱᱟ᱾ ᱢᱤᱫ ᱡᱮᱠᱷᱟ ᱯᱷᱟᱹᱲᱤ ᱨᱮᱞᱟᱝ ᱵᱟᱹᱭᱥᱟᱹᱣ ᱟᱢᱟ ᱠᱷᱟᱱ, ᱦᱮᱸ, ᱴᱷᱤᱠᱟᱹ ᱩᱛᱟᱹᱨᱟᱢ ᱱᱟ, ᱵᱟᱲᱟᱭ? ᱵᱟᱝᱟ, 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 ᱫᱟᱞ ᱫᱟᱞ ᱫᱚ ᱵᱟᱝᱟ, ᱫᱟᱞ ᱫᱟᱞ ᱫᱚ ᱵᱟᱝᱟ᱾ ᱦᱚᱸ, ᱴᱷᱤᱠ ᱜᱮᱭᱟ, ᱠᱟᱛᱷᱟ ᱟᱸᱡᱚᱢ ᱢᱮ᱾ ᱦᱮᱸ, ᱠᱟᱛᱷᱟ ᱪᱮᱫ ᱢᱟᱥᱮ? ᱠᱟᱛᱷᱟ ᱫᱚ ᱦᱩᱭᱩᱜ ᱠᱟᱱᱟ, ᱟᱢ ᱦᱚᱨ ᱵᱤᱨ ᱨᱮᱱᱟᱜ ᱱᱤᱭᱚᱢ ᱮᱢ ᱵᱟᱲᱟᱭᱟ ᱥᱮ ᱵᱟᱝ? ᱦᱚᱨ ᱵᱤᱨ ᱨᱮᱱᱟᱜ, ᱦᱚᱨ ᱨᱮᱱᱟᱜ ᱱᱤᱭᱚᱢ ᱢᱟ ᱦᱟᱸᱜ ᱱᱟᱥᱮ ᱱᱟᱥᱮᱧ ᱵᱟᱲᱟᱭᱟ, ᱵᱤᱨ ᱨᱮᱱᱟᱜ ᱫᱚ ᱩᱱᱟᱹᱜ ᱵᱟᱹᱧ ᱵᱟᱲᱟᱭᱟ᱾ ᱚ, ᱵᱤᱨ ᱠᱟᱛᱷᱟ ᱵᱤᱱ ᱞᱟᱹᱭᱮᱜᱼᱟ, ᱟᱹᱵᱤᱱ ᱫᱚ ᱯᱷᱚᱨᱮᱥᱴᱚᱨ ᱥᱮ ᱪᱤᱞᱤ? ᱭᱟ, ᱯᱷᱚᱨᱮᱥᱴᱚᱨ ᱞᱮᱠᱟᱢ ᱧᱮᱞᱮᱫ ᱞᱤᱧᱟ? ᱟᱨ ᱵᱤᱨ ᱠᱟᱛᱷᱟ ᱵᱤᱱ ᱞᱟᱹᱭᱮᱫ ᱫᱚ? ᱢᱤᱫ ᱪᱚᱴᱟ ᱠᱷᱟᱱ ᱜᱮ᱾ ᱵᱚᱥᱟ, ᱵᱚᱥᱟ, ᱵᱟᱝᱟ, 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 ᱦᱟᱯᱮ, ᱟᱞᱚ ᱵᱤᱱ ᱨᱟᱹᱜᱤᱜᱼᱟ᱾ ᱯᱩᱞᱤᱥ ᱠᱟᱱᱟ ᱵᱤᱱ ᱥᱮ ᱪᱤᱞᱤ? ᱟᱹᱵᱤᱱ ᱫᱚ ᱯᱩᱞᱤᱥ ᱥᱮ ᱪᱤᱞᱤ? ᱵᱟᱢ ᱧᱮᱞ ᱴᱷᱤᱠᱟᱹᱭᱮᱫ ᱞᱤᱧᱟ ᱥᱮ? ᱦᱳᱭ, ᱫᱚᱛᱚ ᱠᱚᱢᱟ ᱯᱩᱞᱤᱥ ᱞᱮᱠᱟ ᱜᱮ ᱧᱮᱞᱚᱜ ᱠᱟᱱ ᱛᱟᱵᱤᱱᱟ, ᱯᱟᱞᱮ ᱵᱷᱟᱲᱟ ᱠᱚᱛᱮ ᱵᱤᱱ ᱟᱹᱜᱩ ᱟᱨ ᱵᱟᱝᱟ, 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 ᱦᱟᱯᱮ᱾ ᱟᱪᱪᱷᱟ, ᱦᱚᱨ ᱨᱮᱱᱟᱜ ᱱᱤᱭᱚᱢ ᱠᱟᱛᱷᱟ ᱵᱤᱱ ᱞᱟᱹᱭᱮᱫᱼᱟ ᱵᱟ? ᱦᱳᱭ, ᱦᱳᱭ, ᱞᱟᱹᱭ ᱢᱮ, ᱞᱟᱹᱭ ᱢᱮ᱾ ᱦᱚᱨ ᱨᱮᱱᱟᱜ ᱱᱤᱭᱚᱢ ᱫᱚ ᱤᱧ ᱡᱟᱦᱟᱸ ᱜᱤᱫᱽᱨᱟᱹ ᱠᱷᱚᱱᱤᱧ ᱯᱟᱲᱦᱟᱣ ᱦᱮᱡ ᱟᱠᱟᱱᱟ, ᱦᱚᱸ᱾ ᱦᱚᱨ ᱛᱮᱫᱚ ᱞᱮᱸᱜᱟ ᱯᱟᱥᱴᱟ ᱛᱮᱵᱚᱱ ᱛᱟᱲᱟᱢᱟ᱾ ᱚᱱᱟ ᱢᱟ ᱵᱟᱲᱟᱭ ᱜᱮ, ᱟᱨ ᱱᱤᱭᱚᱢ ᱭᱟ, ᱟᱨ ᱠᱚ᱾ ᱟᱨ ᱠᱚ ᱱᱤᱭᱚᱢ? ᱦᱳᱭ᱾ ᱟᱪᱪᱷᱟ, ᱟᱨ ᱠᱚ ᱱᱤᱭᱚᱢ ᱤᱧ ᱢᱟ ᱱᱤᱱᱟᱹᱜ ᱜᱤᱧ ᱵᱟᱲᱟᱭᱟ, ᱟᱨᱦᱚᱸ ᱪᱮᱫ ᱱᱤᱭᱚᱢ ᱠᱚ ᱩᱱᱟᱹᱜ ᱫᱚ ᱟᱫᱚ ᱵᱟᱹᱧ ᱵᱟᱲᱟᱭᱟ ᱯᱩᱞᱤᱥ ᱜᱚᱢᱠᱮ, ᱡᱟᱦᱟᱱᱟᱜ ᱜᱮᱵᱤᱱ ᱞᱟᱹᱭ ᱠᱮᱫ᱾ ᱩᱱᱟᱹᱜ ᱵᱟᱢ ᱵᱟᱲᱟᱭᱟ? ᱦᱮᱸ᱾ ᱯᱩᱨᱟᱹ ᱦᱤᱨᱳ ᱞᱮᱠᱟ ᱠᱩᱲᱤ ᱛᱟᱭᱚᱢ ᱨᱮᱢ ᱞᱟᱫᱮ ᱟᱠᱟᱫᱮ ᱛᱮ ᱯᱩᱨᱟᱹ ᱟᱹᱰᱤ ᱥᱴᱟᱭᱤᱞ ᱮᱢ ᱦᱤᱡᱩᱜ ᱠᱟᱱᱟ ᱵᱟᱝ? ᱦᱳᱭ, ᱦᱤᱨᱳ ᱢᱟ ᱧᱮᱞ ᱛᱮᱦᱚᱸ ᱦᱤᱨᱳ ᱧᱚᱜ ᱜᱤᱧ ᱧᱮᱞᱚᱜ ᱠᱟᱱᱟ᱾ ᱟᱫᱚ ᱦᱟᱸᱜ ᱫᱩᱞᱟᱹᱲ ᱠᱟᱛᱮ ᱠᱟᱹᱴᱤᱡ ᱤᱧ ᱞᱟᱫᱮ ᱧᱚᱜ ᱠᱟᱫᱮᱭᱟ, ᱵᱩᱡᱷᱟᱹᱣ᱾ ᱟᱪᱪᱷᱟ, ᱢᱟᱥᱮ ᱚᱰᱚᱠ ᱛᱟᱢ ᱰᱨᱟᱭᱵᱷᱤᱝ ᱞᱟᱭᱥᱮᱱᱥ᱾ Driving licence? ᱦᱳᱭ᱾ ᱢᱟᱱᱮ ᱰᱨᱟᱭᱵᱷᱤᱝ ᱞᱟᱭᱥᱮᱱᱥ ᱟᱹᱵᱤᱱ ᱵᱤᱱ ᱧᱮᱞ ᱛᱤᱧᱟ? ᱟᱫᱚ ᱵᱟᱹᱞᱤᱧ ᱧᱮᱞᱟ ᱵᱟ᱾ ᱰᱨᱟᱭᱵᱷᱤᱝ ᱞᱟᱭᱥᱮᱱᱥ ᱵᱤᱱ ᱧᱮᱞ ᱛᱤᱧᱟ? ᱩᱰᱩᱠ ᱛᱟᱢ, ᱩᱰᱩᱠ ᱛᱟᱢ᱾ ᱞᱟᱭᱥᱮᱱᱥ ᱢᱟ ᱵᱟᱹᱱᱩᱜᱼᱟ ᱜᱚᱢᱠᱮ, ᱚᱲᱟᱜ ᱨᱤᱧ ᱵᱟᱹᱜᱤ ᱦᱚᱴᱚ ᱠᱟᱜᱼᱟ᱾ ᱟᱨ ᱪᱮᱫ ᱵᱤᱱ ᱠᱚᱠᱚᱭᱟ ᱞᱟᱹᱭ ᱵᱤᱱ, ᱚᱱᱟ ᱦᱮᱱᱟᱜᱼᱟ᱾ ᱟᱨ ᱜᱟᱹᱰᱤ ᱨᱮᱱᱟᱜ ᱠᱟᱜᱚᱡᱽ ᱯᱚᱛᱨᱚ ᱢᱮᱱᱟᱜᱼᱟ ᱥᱮ ᱵᱟᱝ? ᱜᱟᱹᱰᱤ ᱨᱮᱱᱟᱜ ᱠᱟᱜᱚᱡᱽ? ᱜᱟᱹᱰᱤ ᱨᱮᱱᱟᱜ ᱠᱟᱜᱚᱡᱽ ᱯᱚᱛᱨᱚ ᱛᱚ? ᱦᱳᱭ᱾ ᱡᱷᱩᱞᱟᱹ ᱨᱤᱧ ᱥᱟᱢᱵᱟᱣ ᱞᱮᱫ ᱞᱮᱠᱟᱧ ᱵᱩᱡᱷᱟᱹᱣᱮᱜᱼᱟ᱾ ᱟᱪᱪᱷᱟ, ᱚᱱᱟ ᱫᱚ ᱵᱟᱹᱱᱩᱜᱼᱟ᱾ ᱟᱨ ᱡᱟᱦᱟᱱᱟᱜ ᱜᱮ, ᱟᱨ ᱡᱟᱦᱟᱱᱟᱜ ᱜᱮ, ᱟᱨ ᱡᱟᱦᱟᱱᱟᱜ ᱫᱚ ᱢᱮᱱᱟᱜ ᱜᱮᱭᱟ᱾ ᱭᱟ, ᱟᱢᱟᱜ ᱜᱟᱹᱰᱤ ᱛᱮᱢ ᱦᱤᱡᱩᱜ ᱠᱟᱱᱟ, ᱪᱮᱫ ᱠᱟᱜᱚᱡᱽ ᱯᱚᱛᱨᱚ ᱠᱚᱫᱚ ᱵᱟᱢ ᱥᱟᱵ ᱛᱚᱨᱟᱭᱟ ᱥᱮ? ᱟᱫᱚ ᱜᱟᱹᱰᱤᱴᱟ ᱦᱩᱭᱩᱜ ᱠᱟᱱᱟ ᱤᱧ ᱵᱟᱵᱟ, ᱵᱩᱡᱷᱟᱹᱣ ᱥᱮ? ᱜᱟᱹᱰᱤ ᱫᱚ ᱤᱧ ᱵᱟᱵᱟᱜ ᱠᱟᱱᱟ, ᱟᱫᱚ ᱠᱟᱜᱚᱡᱽ ᱯᱚᱛᱨᱚ ᱫᱚ ᱪᱤᱠᱟᱹᱛᱤᱧ ᱥᱟᱵᱟ? ᱟᱪᱪᱷᱟ, ᱟᱢᱟᱜ ᱧᱩᱛᱩᱢ ᱪᱮᱫ ᱞᱟᱹᱭ ᱞᱮᱢ ᱥᱮ? ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱴᱷᱚᱲᱮᱝ ᱠᱤᱥᱠᱩ᱾ ᱟᱨ ᱦᱟᱹᱱᱤ ᱢᱟᱹᱭᱟᱜ ᱫᱚ? ᱱᱩᱭ ᱫᱚ ᱦᱟᱸᱜ ᱫᱩᱞᱟᱹᱲ ᱜᱟᱛᱮ ᱛᱤᱧ, ᱵᱩᱡᱷᱟᱹᱣ ᱥᱮ? ᱛᱚ ᱱᱩᱭ ᱫᱚ ᱟᱫᱚ ᱚᱲᱟᱜ ᱠᱚᱨᱮ ᱠᱚ ᱦᱚᱦᱚ ᱵᱟᱲᱟᱭᱟ ᱠᱚᱨᱤᱱᱟ ᱠᱟᱯᱩᱨ ᱦᱮᱢᱵᱨᱚᱢ᱾ ᱪᱮᱫ ᱤᱝᱞᱤᱥ ᱛᱮ ᱵᱟᱝ, ᱦᱤᱱᱫᱤ ᱛᱮ ᱧᱩᱛᱩᱢᱮᱢ ᱞᱟᱹᱭᱮᱜᱼᱟ? ᱟᱫᱚ ᱜᱚᱢᱠᱮ, ᱢᱚᱡᱟ ᱜᱮ ᱵᱩᱡᱷᱟᱹᱜ ᱠᱟᱱᱟ ᱥᱮ, ᱚᱱᱟ ᱠᱷᱟᱹᱛᱤᱨ ᱵᱤᱱ ᱞᱟᱸᱫᱟ ᱧᱚᱜᱮᱜᱼᱟ ᱵᱟ? ᱦᱳᱭ᱾ ᱮᱠᱪᱩᱭᱮᱞᱤ ᱠᱟᱛᱷᱟ ᱦᱩᱭᱩᱜ ᱠᱟᱱᱟ, ᱤᱝᱞᱤᱥ ᱦᱤᱱᱫᱤ ᱧᱩᱛᱩᱢ ᱫᱚ ᱟᱡ ᱵᱟᱵᱟ ᱛᱟᱠᱚ ᱠᱚ ᱮᱢ ᱠᱟᱣᱫᱮᱭᱟ, ᱤᱧ ᱢᱟ ᱵᱟᱝᱟ ᱥᱮ᱾ ᱟᱪᱪᱷᱟ, ᱴᱷᱤᱠ ᱜᱮᱭᱟ᱾ ᱟᱫᱚ ᱡᱟᱦᱟᱸ ᱠᱚ ᱮᱢ ᱠᱟᱣᱫᱮᱭᱟ ᱚᱱᱟ ᱜᱮ᱾ ᱛᱚ ᱠᱚᱨᱤᱱᱟ ᱠᱟᱯᱩᱨ ᱦᱮᱢᱵᱨᱚᱢ ᱠᱚ ᱮᱢ ᱠᱟᱣᱫᱮᱭᱟ᱾ ᱴᱷᱤᱠ ᱜᱮᱭᱟ, ᱟᱢ ᱟᱹᱰᱤ ᱵᱟᱹᱲᱛᱤᱢ ᱨᱚᱲᱮᱜᱼᱟ᱾ ᱦᱳᱭ, ᱦᱮᱸ᱾ ᱟᱢ ᱯᱚᱞᱤᱭᱩᱥᱚᱱ ᱥᱟᱨᱴᱤᱯᱷᱤᱠᱮᱴ ᱚᱰᱚᱠ ᱢᱮᱥᱮ᱾ ᱯᱚᱞᱤᱭᱩᱥᱚᱱ ᱥᱟᱨᱴᱤᱯᱷᱤᱠᱮᱴ? ᱦᱳᱭ᱾ ᱮᱠᱪᱩᱭᱮᱞᱤ ᱥᱟᱨ, ᱥᱟᱹᱨᱤ ᱠᱟᱛᱷᱟ ᱞᱤᱧ ᱞᱟᱹᱭᱟ, ᱦᱮᱸ᱾ ᱟᱹᱞᱤᱧ ᱴᱷᱮᱱ ᱫᱚ ᱢᱤᱫᱴᱮᱱ ᱥᱟᱨᱴᱤᱯᱷᱤᱠᱮᱴ ᱦᱮᱱᱟᱜᱼᱟ᱾ ᱪᱮᱫ ᱥᱟᱨᱴᱤᱯᱷᱤᱠᱮᱴ? ᱚᱱᱟ ᱡᱩᱫᱤ ᱚᱱᱟᱛᱮ ᱪᱚᱲᱟᱜ ᱠᱷᱟᱱ ᱫᱚ ᱪᱚᱲᱟᱜᱼᱟ᱾ ᱚᱱᱟ ᱥᱟᱨᱴᱤᱯᱷᱤᱠᱮᱴ ᱫᱚ ᱦᱩᱭᱩᱜ ᱠᱟᱱᱟ ᱢᱮᱴᱨᱤᱠ ᱥᱟᱨᱴᱤᱯᱷᱤᱠᱮᱴ᱾ ᱦᱮᱸᱭᱟ, ᱢᱮᱴᱨᱤᱠ ᱥᱟᱨᱴᱤᱯᱷᱤᱠᱮᱴ ᱫᱚ ᱪᱮᱫ, ᱱᱚᱣᱟ ᱫᱚ ᱵᱳᱨᱰ ᱯᱚᱨᱤᱠᱠᱷᱟᱢ ᱧᱟᱢ ᱠᱮᱜᱼᱟ? ᱯᱚᱨᱤᱠᱠᱷᱟ ᱮᱢ ᱠᱟᱛᱮ ᱥᱟᱨᱴᱤᱯᱷᱤᱠᱮᱴ ᱮᱢ ᱧᱟᱢ ᱫᱚ? ᱟᱫᱚ ᱢᱮᱴᱨᱤᱠ ᱥᱟᱨᱴᱤᱯᱷᱤᱠᱮᱴ ᱫᱚ ᱵᱟᱝ ᱪᱚᱲᱟᱜᱼᱟ? ᱟᱹᱵᱤᱱ ᱡᱟᱦᱟᱸ ᱥᱟᱨᱴᱤᱯᱷᱤᱠᱮᱴ ᱵᱤᱱ ᱞᱟᱹᱭ, ᱚᱱᱟ ᱦᱚᱸᱛᱚ ᱪᱮᱫ ᱥᱟᱨᱴᱤᱯᱷᱤᱠᱮᱴ ᱪᱚᱝ, ᱚᱱᱟ ᱦᱚᱸ ᱯᱚᱨᱤᱠᱠᱷᱟ ᱮᱢ ᱠᱟᱛᱮ ᱯᱟᱞᱮ ᱯᱟᱥ ᱞᱮᱠᱷᱟᱱ ᱫᱚ ᱚᱱᱟ ᱥᱟᱨᱴᱤᱯᱷᱤᱠᱮᱴ ᱠᱚ ᱧᱟᱢᱟ᱾ ᱭᱟ ᱵᱚᱠᱟ, ᱚᱱᱟ ᱫᱚ ᱢᱟᱱᱮ ᱯᱚᱨᱤᱠᱠᱷᱟ ᱮᱢ ᱠᱟᱛᱮ ᱫᱚ ᱚᱱᱟ ᱥᱟᱨᱴᱤᱯᱷᱤᱠᱮᱴ ᱫᱚ ᱵᱟᱠᱚ ᱧᱟᱢᱟ᱾ ᱟᱫᱚ? ᱚᱱᱟ ᱫᱚ ᱟᱢ ᱜᱟᱹᱰᱤᱢ, ᱡᱮᱢᱛᱤ ᱟᱵᱚ ᱵᱚᱱ ᱨᱩᱣᱟᱹ ᱞᱮᱱᱠᱷᱟᱱ, ᱦᱮᱸ, ᱰᱟᱠᱛᱚᱨ ᱴᱷᱮᱱ ᱵᱚᱱ ᱪᱟᱞᱟᱜ ᱠᱟᱱᱟ, ᱦᱳᱭ, ᱰᱟᱠᱛᱚᱨ ᱴᱷᱮᱱ᱾ ᱰᱟᱠᱛᱚᱨ ᱟᱵᱚ ᱠᱚ ᱪᱮᱠ ᱵᱚᱱ ᱛᱮ, ᱦᱮᱸ, ᱡᱟᱦᱟᱱᱟᱜ ᱢᱟᱱᱮ ᱨᱤᱯᱳᱨᱴ ᱠᱚ ᱮᱢᱟ ᱵᱚᱱ, ᱦᱳᱭ, ᱫᱚ, ᱦᱳᱭ, ᱚᱱᱟ ᱞᱮᱠᱟ ᱥᱟᱨᱴᱤᱯᱷᱤᱠᱮᱴ᱾ ᱦᱳᱭ᱾ ᱚᱱᱠᱟ ᱜᱮ ᱜᱟᱹᱰᱤ ᱦᱚᱸ, ᱦᱮᱸ, ᱜᱟᱹᱰᱤ ᱦᱚᱸ ᱨᱩᱣᱟᱹᱜ ᱠᱟᱱᱟ ᱥᱮ ᱯᱩᱨᱟᱹ ᱴᱷᱤᱠ ᱜᱮᱭᱟ, ᱦᱮᱸ, ᱚᱱᱟ ᱡᱩᱫᱤ ᱟᱢᱟᱜ ᱢᱟᱱᱮ ᱯᱚᱞᱤᱭᱩᱥᱚᱱ ᱢᱟᱱᱮ ᱫᱚ ᱦᱩᱭᱩᱜ ᱠᱟᱱᱟ ᱫᱷᱩᱣᱟᱹ ᱠᱚ ᱪᱮᱠᱟ᱾ ᱟᱪᱪᱷᱟ, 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 ᱟᱪᱪᱷᱟ᱾ ᱟᱢᱟᱜ ᱜᱟᱹᱰᱤ ᱠᱷᱚᱱ ᱫᱷᱩᱣᱟᱹ ᱚᱰᱚᱠᱚᱜ ᱠᱟᱱᱟ ᱥᱮ ᱵᱟᱝ, ᱦᱮᱸ, ᱛᱤᱱᱟᱹᱜ ᱪᱮᱫ ᱞᱮᱠᱟ ᱚᱰᱚᱠᱚᱜ ᱠᱟᱱᱟ, ᱦᱮᱸ, ᱡᱩᱫᱤ ᱴᱷᱤᱠ ᱜᱮᱭᱟ ᱢᱮᱱᱠᱷᱟᱱ, ᱦᱮᱸ, ᱚᱱᱟ ᱞᱟᱹᱜᱤᱫ ᱥᱟᱨᱴᱤᱯᱷᱤᱠᱮᱴ ᱢᱤᱫᱴᱟᱝ ᱢᱮᱱᱟᱜᱼᱟ᱾ ᱟᱪᱪᱷᱟ, ᱟᱪᱪᱷᱟ᱾ ᱚᱱᱟᱜᱮ ᱯᱚᱞᱤᱭᱩᱥᱚᱱ ᱥᱟᱨᱴᱤᱯᱷᱤᱠᱮᱴ᱾ ᱯᱚᱞᱤᱭᱩᱥᱚᱱ ᱥᱟᱨᱴᱤᱯᱷᱤᱠᱮᱴ ᱫᱚᱠᱚ ᱢᱮᱛᱟᱜᱼᱟ᱾ ᱦᱳᱭ᱾ ᱟᱪᱪᱷᱟ, ᱚᱱᱟ ᱢᱟ ᱵᱟᱹᱱᱩᱜᱼᱟ᱾ ᱟᱪᱪᱷᱟ, ᱚᱱᱟ ᱵᱟᱫ ᱠᱟᱛᱮ ᱢᱩᱪᱟᱹᱫ ᱨᱮ ᱥᱟᱨ ᱜᱚᱢᱠᱮ ᱡᱟᱦᱟᱱᱟᱜ ᱜᱮ ᱟᱹᱵᱤᱱ ᱯᱩᱞᱤᱥ ᱡᱚᱦᱟᱨ ᱜᱮ᱾ ᱟᱪᱪᱷᱟ, ᱚᱱᱟ ᱢᱩᱪᱟᱹᱫ ᱨᱮ ᱚᱱᱟ ᱵᱟᱫ ᱠᱟᱛᱮ ᱡᱟᱦᱟᱱᱟᱜ ᱜᱮᱵᱤᱱ ᱱᱤᱛ ᱵᱤᱱ ᱫᱮᱠᱷᱟᱣ ᱦᱚᱪᱚᱧᱟ ᱡᱮ ᱯᱩᱨᱟᱹᱧ ᱫᱮᱠᱷᱟᱣ ᱩᱛᱟᱹᱨᱟ? ᱟᱢᱟᱜ ᱡᱟᱦᱟᱱᱟᱜ ᱞᱤᱧ ᱠᱚᱭᱮᱜ ᱢᱮᱭᱟ ᱚᱱᱟ ᱜᱮ ᱢᱟᱱᱟᱭᱮᱜᱼᱟ᱾ ᱟᱢ ᱯᱷᱟᱭᱱᱟᱞᱤ ᱞᱟᱹᱭ ᱢᱮᱥᱮ ᱢᱤᱫᱴᱟᱝ ᱞᱟᱥᱴ ᱱᱚᱣᱟ ᱫᱚ, ᱦᱮᱸ᱾ ᱦᱮᱸ᱾ ᱯᱷᱟᱭᱱᱟᱞᱤ ᱟᱢ ᱦᱮᱞᱢᱮᱴ ᱢᱮᱱᱟᱜ ᱛᱟᱢᱟ ᱥᱮ ᱵᱟᱝ? ᱦᱮᱞᱢᱮᱴ? ᱦᱳᱭ᱾ ᱦᱮᱞᱢᱮᱴ ᱫᱚ ᱦᱮᱱᱟᱜ᱾ ᱟᱫᱚ ᱵᱟᱢ ᱦᱚᱨᱚᱜᱮᱫ ᱫᱚ ᱩᱠᱩᱨᱤᱡ ᱛᱟᱢ ᱦᱮᱞᱢᱮᱴ? ᱦᱚᱨᱚᱜ ᱜᱮᱥᱮ ᱵᱟᱹᱧ ᱦᱚᱨᱚᱜ ᱠᱟᱜᱼᱟ, ᱫᱚᱦᱚ ᱠᱟᱜᱼᱟᱹᱧ, ᱚᱱᱟ ᱫᱚ ᱫᱟᱢ ᱛᱤᱧ ᱠᱤᱨᱤᱧ ᱠᱟᱜᱼᱟ ᱥᱟᱨ, ᱪᱮᱫ ᱵᱤᱱ ᱞᱟᱹᱭᱟ, 1500 ᱴᱟᱠᱟ ᱛᱤᱧ ᱠᱤᱨᱤᱧ ᱠᱟᱜᱼᱟ᱾ ᱦᱮᱸ, ᱩᱰᱩᱠ ᱞᱮᱥᱮ, ᱦᱮᱞᱢᱮᱴ ᱩᱰᱩᱠ ᱞᱮᱥᱮ᱾ ᱚᱱᱟ ᱠᱷᱟᱹᱛᱤᱨ ᱚᱱᱟ ᱫᱚ ᱡᱷᱩᱞᱟᱹ ᱵᱷᱤᱛᱤᱨ ᱨᱤᱧ ᱫᱚᱦᱚ ᱠᱟᱜᱼᱟ᱾ ᱦᱮᱸ᱾ ᱵᱩᱡᱷᱟᱹᱣ? ᱩᱰᱩᱠ ᱟᱹᱵᱤᱱ ᱠᱟᱱᱟ, ᱱᱚᱰᱮ ᱱᱤᱛ ᱩᱰᱩᱠ, ᱤᱧ ᱩᱰᱩᱠ, ᱩᱰᱩᱠ᱾ ᱟᱪᱪᱷᱟ, ᱟᱢ ᱢᱤᱫ ᱫᱷᱟᱨᱮ ᱛᱟᱞᱟᱝ ᱢᱮᱥᱮ, ᱦᱟᱱᱟ ᱯᱟᱥᱴᱟ ᱪᱟᱞᱟᱜ ᱢᱮ᱾ ᱟᱢ ᱱᱚᱣᱟ ᱯᱟᱥᱴᱟ ᱪᱟᱞᱟᱜ ᱢᱮ, ᱱᱚᱰᱮᱧ ᱩᱰᱩᱠ ᱦᱚᱪᱚᱭᱟ᱾ ᱦᱮᱞᱢᱮᱴ ᱫᱚ ᱥᱟᱨ ᱦᱮᱱᱟᱜᱼᱟ, ᱵᱩᱡᱷᱟᱹᱣ ᱥᱮ? ᱦᱮᱸ᱾ ᱦᱮᱸ, ᱩᱰᱩᱠ ᱞᱮᱢ ᱥᱟᱨ᱾ ᱚᱰᱚᱠ ᱢᱮ, ᱚᱰᱚᱠ ᱢᱮ᱾ ᱚᱰᱚᱠ ᱤᱧ ᱥᱟᱨ, ᱟᱞᱚᱵᱤᱱ ᱵᱮᱥᱛᱚᱜᱼᱟ᱾ ᱦᱮᱞᱢᱮᱴ ᱫᱚ ᱥᱟᱨ ᱦᱮᱱᱟᱜ ᱜᱮᱭᱟ᱾ ᱞᱚᱜᱚᱱ ᱞᱚᱜᱚᱱ ᱩᱰᱩᱠ ᱫᱟᱠᱟ ᱢᱮ, ᱞᱚᱜᱚᱱ᱾ ᱱᱚᱜᱼᱚᱭ ᱱᱤᱛ ᱜᱮ ᱦᱟᱸᱜ ᱤᱧ ᱚᱰᱚᱠᱮᱜᱼᱟ᱾ ᱥᱟᱨ, ᱥᱟᱨ, ᱱᱚᱜᱼᱚ ᱱᱚᱣᱟ ᱜᱮ ᱦᱮᱞᱢᱮᱴ ᱫᱚ ᱥᱟᱨ, ᱵᱩᱡᱷᱟᱹᱣ ᱥᱮ? ᱱᱚᱜᱼᱚ ᱱᱚᱣᱟ ᱜᱮ ᱦᱮᱞᱢᱮᱴ ᱫᱚ᱾ ᱱᱚᱜᱼᱚᱭ ᱥᱟᱨ, ᱱᱚᱜᱼᱚᱭ ᱧᱮᱞ ᱵᱤᱱ᱾ ᱟᱹᱞᱤᱧ ᱮᱢ ᱵᱩᱡᱷᱟᱹᱣ ᱟᱹᱞᱤᱧ ᱠᱟᱱᱟ᱾ ᱥᱟᱨ, ᱵᱟᱰᱟᱭ ᱜᱮᱭᱟᱵᱤᱱ, ᱢᱮᱱᱠᱷᱟᱱ ᱱᱚᱜᱼᱚ ᱱᱚᱣᱟ ᱜᱮ ᱤᱧ ᱫᱚ 1500 ᱴᱟᱠᱟ ᱛᱤᱧ ᱠᱤᱨᱤᱧ ᱠᱮᱫᱟ᱾ ᱚᱱᱟ ᱠᱷᱟᱹᱛᱤᱨ ᱥᱟᱨᱟ ᱜᱷᱟᱹᱲᱤ ᱜᱮ ᱤᱧ ᱫᱚ ᱟᱹᱰᱤ ᱡᱚᱛᱚᱱᱟᱹᱧ ᱱᱚᱣᱟ ᱫᱚ᱾ ᱪᱮ ᱱᱚᱣᱟ ᱫᱚ ᱫᱚᱦᱚ ᱞᱟᱹᱜᱤᱫ ᱮᱢ ᱠᱤᱨᱤᱧ ᱟᱠᱟᱫᱼᱟ ᱥᱮ? ᱟᱫᱚ ᱥᱟᱨ, ᱦᱮᱞᱢᱮᱴ ᱧᱮᱞ ᱵᱤᱱ, ᱦᱮᱞᱢᱮᱴ ᱢᱤᱫᱴᱮᱱ ᱱᱚᱝᱠᱟᱱ ᱡᱤᱱᱤᱥ ᱠᱟᱱᱟ, ᱡᱩᱫᱤ ᱢᱤᱫ ᱫᱷᱟᱣ ᱨᱟᱹᱯᱩᱫᱚᱜᱼᱟ, ᱟᱨᱦᱚᱸ ᱢᱤᱫᱴᱮᱱ ᱱᱤᱦᱟᱹᱛᱤ ᱠᱤᱨᱤᱧ ᱦᱩᱭᱩᱜᱼᱟ᱾ ᱟᱯᱮ ᱞᱮᱠᱟᱱ ᱯᱩᱞᱤᱥ ᱜᱚᱴᱟ ᱠᱚ ᱪᱮᱠᱤᱝ ᱮᱜᱼᱟ᱾ ᱭᱟ ᱵᱚᱠᱟ, ᱱᱚᱣᱟ ᱫᱚ ᱦᱚᱨᱚᱜ ᱵᱟᱠᱷᱨᱟ ᱠᱚ ᱪᱮᱠᱤᱝ ᱮᱜᱼᱟ, ᱪᱮᱫᱟᱜ ᱵᱟᱯᱮ ᱦᱚᱨᱚᱜᱮᱜᱼᱟ ᱚᱱᱟ ᱠᱷᱟᱹᱛᱤᱨ? ᱚᱱᱟ ᱠᱷᱟᱹᱛᱤᱨ? ᱟᱫᱚ? ᱥᱮ ᱦᱮᱞᱢᱮᱴ ᱫᱚ ᱱᱤᱦᱟᱹᱛᱤ ᱜᱮ ᱠᱤᱨᱤᱧ ᱦᱩᱭᱩᱜᱼᱟ ᱚᱱᱟ ᱠᱷᱟᱹᱛᱤᱨ? ᱠᱤᱨᱤᱧ ᱦᱩᱭᱩᱜᱼᱟ ᱟᱨ ᱦᱚᱨᱚᱜ ᱫᱚᱨᱠᱟᱨ᱾ ᱦᱚᱨᱚᱜ ᱦᱚᱸ ᱦᱩᱭᱩᱜᱼᱟ᱾ ᱦᱳᱭ᱾ ᱟᱫᱚ? ᱟᱪᱪᱷᱟ ᱥᱟᱨ, ᱧᱮᱞ ᱵᱤᱱ, ᱟᱹᱵᱤᱱ ᱠᱟᱜᱚᱡᱽ ᱯᱚᱛᱚᱨ ᱵᱤᱱ ᱠᱚᱭ ᱠᱤᱫᱤᱧᱟ᱾ ᱦᱮᱸ᱾ ᱚᱰᱚᱠ ᱠᱤᱭᱟᱹᱧ᱾ ᱦᱮᱸ᱾ ᱚᱰᱚᱠ ᱵᱟᱹᱧ ᱟᱹᱜᱩ ᱠᱟᱜᱼᱟ, ᱚᱰᱚᱠ ᱡᱩᱫᱤ ᱛᱟᱦᱮᱸ ᱠᱚᱜ ᱤᱧ ᱚᱰᱚᱠ ᱠᱮᱭᱟ᱾ ᱦᱳᱭ, ᱚᱰᱚᱠ ᱠᱮᱭᱟᱢ᱾ ᱟᱪᱪᱷᱟ, ᱞᱟᱭᱥᱮᱱᱥ ᱵᱤᱱ ᱠᱚᱭ ᱠᱤᱫᱤᱧᱟ, ᱚᱱᱟ ᱦᱚᱸ ᱛᱟᱦᱮᱸ ᱠᱚᱜ ᱠᱷᱟᱱ ᱯᱚᱠᱮᱴ ᱠᱷᱚᱱᱤᱧ ᱚᱰᱚᱠ ᱠᱮᱭᱟ᱾ ᱦᱳᱭ᱾ ᱦᱮᱞᱢᱮᱴ ᱵᱤᱱ ᱠᱚᱭ ᱠᱤᱫᱤᱧᱟ, ᱚᱱᱟ ᱠᱷᱟᱹᱛᱤᱨ ᱡᱷᱩᱞᱟᱹ ᱠᱷᱚᱱᱤᱧ ᱚᱰᱚᱠ ᱠᱮᱭᱟ᱾ ᱭᱟ, ᱦᱮᱞᱢᱮᱴ ᱫᱚ ᱦᱚᱨᱚᱜ ᱠᱟᱛᱮᱢ ᱦᱤᱡᱩᱜᱼᱟ᱾ ᱦᱚᱨᱚᱜ ᱠᱟᱛᱮ? ᱦᱳᱭ᱾ ᱦᱳᱭ᱾ ᱢᱟᱱᱮ ᱦᱚᱨᱚᱜ ᱦᱩᱭᱟᱹᱧᱟ᱾ ᱡᱟᱦᱟᱸ ᱥᱮᱱᱮᱢ ᱪᱟᱞᱟᱜᱼᱟ, ᱦᱚᱨᱚᱜ ᱛᱚᱨᱟᱭᱟᱢ, ᱱᱚᱣᱟ ᱫᱚ ᱦᱚᱨᱚᱜ ᱠᱟᱜᱼᱟ ᱠᱚ᱾ ᱫᱚ ᱤᱭᱟᱹ᱾ ᱟᱪᱪᱷᱟ, ᱪᱮᱫ ᱠᱷᱟᱹᱛᱤᱨ ᱦᱮᱞᱢᱮᱴ ᱮᱢ ᱠᱤᱨᱤᱧ ᱟᱠᱟᱫᱼᱟ, ᱤᱱᱟᱹ ᱵᱟᱢ ᱵᱟᱲᱟᱭᱟ? ᱵᱟᱰᱟᱭ ᱢᱟᱧ ᱵᱟᱰᱟᱭᱟ, ᱦᱚᱨᱚᱜᱟᱠᱚ᱾ ᱟᱫᱚ ᱱᱚᱣᱟᱧ ᱦᱚᱨᱚᱜᱮᱫ ᱠᱟᱱ ᱵᱚᱦᱚᱜ, ᱢᱟᱱᱮ ᱦᱟᱺᱰᱤ, ᱢᱟᱱᱮ ᱯᱮ ᱵᱟᱹᱴᱤ ᱜᱟᱱ ᱧᱩ ᱞᱮᱠᱷᱟᱱ ᱡᱟᱦᱟᱸ ᱞᱮᱠᱟ ᱵᱟᱝ ᱵᱩᱡᱷᱟᱹᱜᱼᱟ? ᱦᱚᱸ᱾ ᱱᱚᱣᱟ ᱦᱚᱨᱚᱜ ᱞᱮᱠᱷᱟᱱ ᱚᱱᱠᱟᱧ ᱵᱩᱡᱷᱟᱹᱣᱮᱫᱼᱟ᱾ ᱪᱮᱫ ᱞᱮᱠᱟ ᱨᱮ ᱚᱱᱠᱟᱢ ᱵᱩᱡᱷᱟᱹᱣᱮᱫᱼᱟ? ᱦᱟᱢᱟᱞ ᱜᱤᱧ ᱵᱩᱡᱷᱟᱹᱣᱮᱫᱼᱟ, ᱵᱚᱦᱚᱜ ᱠᱚ ᱟᱹᱪᱩᱨᱚᱜ ᱠᱟᱱ ᱛᱤᱧᱟ᱾ ᱭᱟ, ᱩᱱ ᱢᱟᱨᱟᱝ ᱜᱟᱹᱰᱤᱢ ᱪᱟᱹᱞᱩᱭᱮᱫᱼᱟ, ᱚᱱᱟ ᱫᱚ ᱵᱟᱝ ᱦᱟᱢᱟᱞᱮᱫ ᱢᱮᱭᱟ? ᱟᱫᱚ ᱚᱱᱟ ᱪᱮᱛᱟᱱ ᱨᱮᱫᱚᱧ ᱫᱩᱲᱩᱵ ᱟᱠᱟᱱ ᱫᱚ ᱥᱟᱨ, ᱚᱱᱟ ᱠᱷᱟᱹᱛᱤᱨ ᱵᱟᱝ ᱦᱟᱢᱟᱞ ᱠᱟᱱᱟ᱾ ᱟᱨ ᱱᱚᱣᱟ ᱫᱚ ᱵᱚᱦᱚᱜ ᱦᱟᱢᱟᱞ ᱜᱮ ᱵᱩᱡᱷᱟᱹᱜ ᱠᱟᱱ ᱠᱷᱟᱹᱛᱤᱨ ᱱᱚᱣᱟ ᱫᱚ ᱟᱫᱚᱧ ᱚᱱᱟ ᱠᱷᱟᱹᱛᱤᱨ ᱵᱮᱜᱽ ᱵᱷᱤᱛᱤᱨ ᱨᱤᱧ ᱥᱟᱢᱵᱟᱣ ᱠᱟᱜᱼᱟ᱾ ᱚᱱᱠᱟ ᱠᱷᱟᱱ ᱫᱚ ᱛᱟᱲᱟᱢ ᱛᱮᱜᱮ ᱵᱟᱢ ᱪᱟᱞᱟᱜ ᱠᱟᱱᱟ, ᱤᱱᱟᱹ ᱠᱷᱟᱱ ᱪᱮᱫ ᱦᱚᱸ ᱵᱟᱭ ᱫᱚᱨᱠᱟᱨᱚᱜ ᱛᱟᱢᱟ᱾ ᱮᱥ, ᱟᱹᱰᱤ ᱢᱩᱥᱠᱤᱞ ᱠᱟᱛᱷᱟ ᱥᱟᱨ᱾ ᱡᱟᱦᱟᱸ ᱠᱟᱱ ᱜᱮ ᱚᱱᱟ ᱠᱟᱛᱷᱟ ᱫᱚ᱾ ᱟᱫᱚ ᱪᱮᱫ ᱦᱚᱨᱚᱜ ᱦᱩᱭᱩᱜ ᱛᱮ? ᱱᱤᱦᱟᱹᱛᱤ ᱦᱚᱨᱚᱜ ᱦᱩᱭᱩᱜᱼᱟ᱾ ᱟᱪᱪᱷᱟ, ᱴᱷᱤᱠ᱾ ᱱᱚᱣᱟᱢ ᱦᱚᱨᱚᱜ ᱞᱮᱠᱷᱟᱱ ᱫᱚ ᱟᱢᱟᱜ ᱜᱟᱹᱰᱤ ᱛᱮᱢ ᱫᱟᱬᱟᱱ ᱠᱟᱱᱟ᱾ ᱦᱳᱭ, ᱦᱳᱭ᱾ ᱵᱟᱭ ᱪᱟᱱᱥ ᱮᱠᱥᱤᱰᱮᱱᱴ, ᱢᱟᱱᱮ ᱡᱟᱦᱟᱱᱟᱜ ᱥᱟᱞᱟᱜ ᱮᱢ ᱛᱟᱹᱠᱤᱡ ᱮᱢᱟᱱᱚᱜᱼᱟ, ᱢᱮᱱᱠᱷᱟᱱ ᱵᱷᱤᱸᱫᱟᱹᱲᱚᱜ ᱟᱢ᱾ ᱦᱮᱸ᱾ ᱵᱷᱤᱸᱫᱟᱹᱲ ᱞᱮᱱᱠᱷᱟᱱᱮᱢ ᱵᱚᱦᱚᱜ ᱠᱚ ᱢᱟᱰᱚᱜ ᱛᱟᱢᱟ᱾ ᱦᱮᱸ, ᱱᱤᱦᱟᱹᱛᱤ᱾ ᱵᱚᱦᱚᱜ ᱠᱚ ᱢᱟᱰᱚ ᱞᱮᱱᱠᱷᱟᱱ ᱫᱚ ᱱᱚᱣᱟ ᱦᱮᱞᱢᱮᱴ ᱮᱢ ᱦᱚᱨᱚᱜ ᱠᱟᱜᱼᱟ, ᱟᱪᱪᱷᱟ᱾ ᱢᱮᱱᱠᱷᱟᱱ ᱵᱚᱦᱚᱜ ᱨᱮ ᱢᱟᱰᱚᱜ ᱨᱮᱦᱚᱸ, ᱵᱚᱦᱚᱜ ᱨᱮᱫᱚ ᱵᱟᱝ, ᱢᱟᱱᱮ, ᱪᱮᱫ ᱤᱧ ᱞᱟᱹᱭᱟᱢᱟ? ᱵᱟᱝ ᱯᱚᱥᱟᱜᱚᱜᱼᱟ ᱵᱚᱦᱚᱜ ᱫᱚ᱾ ᱵᱚᱦᱚᱜ ᱫᱚ ᱵᱟᱭ ᱯᱚᱥᱟᱜᱚᱜᱼᱟ᱾ ᱦᱮᱞᱢᱮᱴ ᱜᱮ ᱡᱟᱦᱟᱸ ᱜᱮ ᱵᱟᱡᱟᱜᱼᱟ᱾ ᱦᱳᱭ, ᱦᱳᱭ᱾ ᱵᱩᱡᱷᱟᱹᱣ ᱠᱮᱫ? ᱤᱱᱟᱹ ᱠᱟᱛᱷᱟ ᱜᱮ ᱵᱟᱝ? ᱦᱳᱭ᱾ ᱦᱳᱭ᱾ ᱥᱟᱨ, ᱵᱩᱡᱷᱟᱹᱣ ᱠᱮᱫ ᱟᱹᱧ ᱥᱟᱨ᱾ ᱢᱟᱱᱮ ᱟᱹᱵᱤᱱᱟᱜ ᱞᱟᱹᱭ ᱠᱟᱛᱷᱟ, ᱦᱮᱞᱢᱮᱴ ᱠᱚ ᱦᱚᱨᱚᱜ ᱞᱮᱠᱷᱟᱱ ᱵᱚᱦᱚᱜ ᱠᱚ ᱵᱟᱝ ᱯᱚᱥᱟᱜᱚᱜᱼᱟ᱾ ᱦᱳᱭ᱾ ᱦᱳᱭ, ᱵᱩᱡᱷᱟᱹᱣ ᱠᱮᱫ ᱟᱹᱧ᱾ ᱟᱫᱚ ᱛᱚᱵᱮᱧ ᱦᱚᱨᱚᱜᱟ, ᱟᱫᱚ ᱪᱮᱫ, ᱡᱚᱠᱷᱚᱱ ᱵᱤᱱ ᱞᱟᱹᱭᱮᱜᱼᱟ ᱦᱚᱨᱚᱜ ᱦᱩᱭᱩᱜᱼᱟ, ᱴᱷᱤᱠ ᱜᱮᱭᱟ ᱛᱚᱵᱮ ᱥᱟᱨ, ᱦᱚᱨᱚᱜᱟᱹᱧ ᱟᱫᱚ ᱛᱮᱦᱮᱧ ᱠᱷᱚᱡ᱾ ᱱᱤᱱᱟᱹᱜ ᱜᱮᱛᱚ ᱟᱵᱚᱣᱟᱜ ᱨᱚᱯᱚᱲ᱾ ᱟᱨ ᱢᱤᱫᱴᱮᱡ ᱤᱭᱟᱹ ᱦᱮᱞᱢᱮᱴ ᱛᱟᱢ ᱫᱮ᱾ ᱟᱨᱦᱚᱸ ᱢᱤᱫᱴᱮᱡ? ᱟᱹᱞᱤᱧ ᱵᱟᱠᱷᱨᱟ ᱫᱚ᱾ ᱢᱟᱱᱮ ᱱᱩᱭ ᱦᱚᱸ ᱦᱮᱞᱢᱮᱴ? ᱦᱳᱭ᱾ ᱚᱠᱟ ᱞᱮᱠᱟᱱ ᱠᱟᱛᱷᱟ? ᱭᱟ, ᱜᱟᱹᱰᱤ ᱨᱮᱵᱤᱱ ᱫᱮᱡᱚᱜ ᱠᱟᱱᱟ ᱵᱟᱨ ᱦᱚᱲ᱾ ᱦᱮᱸ᱾ ᱡᱩᱫᱤ ᱵᱤᱱ ᱮᱠᱥᱤᱰᱮᱱᱴᱚᱜᱼᱟ, ᱢᱮᱱᱠᱷᱟᱱ ᱫᱚ ᱪᱮᱫ ᱢᱤᱫ ᱦᱚᱲ ᱜᱮᱵᱤᱱ ᱜᱚᱡᱚᱜᱼᱟ? ᱢᱤᱫ ᱦᱚᱲ ᱜᱩᱡᱩᱜ ᱟᱹᱞᱤᱧ ᱥᱮ ᱵᱟᱹᱞᱤᱧ ᱜᱩᱡᱩᱜᱼᱟ, ᱚᱱᱟ ᱢᱟ ᱮᱠᱥᱤᱰᱮᱱᱴ ᱯᱚᱨᱮ ᱜᱮ ᱵᱟᱰᱟᱭᱚᱜᱼᱟ ᱚᱠᱚᱭ ᱞᱤᱧ ᱜᱩᱡᱩᱜᱼᱟ᱾ ᱚᱱᱟ ᱫᱚ ᱱᱤᱛ ᱫᱚ ᱪᱤᱠᱟᱹ ᱛᱮᱞᱤᱧ ᱞᱟᱹᱭ ᱫᱟᱲᱮᱭᱟᱜᱼᱟ? ᱞᱟᱹᱭ ᱵᱤᱱ ᱥᱮ ᱟᱹᱵᱤᱱ ᱜᱮ ᱥᱟᱨ᱾ ᱚᱱᱟ ᱠᱷᱟᱹᱛᱤᱨ ᱵᱟᱨᱭᱟ ᱦᱮᱞᱢᱮᱴ ᱵᱟᱱᱟ ᱦᱚᱲ ᱵᱤᱱ ᱦᱚᱨᱚᱜᱟ, ᱟᱢ ᱦᱚᱸᱢ ᱦᱚᱨᱚᱜᱟ, ᱦᱟᱹᱱᱤ ᱦᱚᱸ ᱦᱚᱨᱚᱜᱟᱭ᱾ ᱵᱟᱱᱟ ᱦᱚᱲ? ᱦᱳᱭ᱾ ᱟᱹᱰᱤ ᱫᱤᱱ ᱠᱷᱚᱡ, ᱵᱩᱡᱷᱟᱹᱣ ᱥᱮ, ᱜᱤᱫᱽᱨᱟᱹ ᱛᱟᱨᱟ ᱠᱷᱚᱱ ᱟᱹᱞᱤᱧ ᱡᱟᱦᱟᱸ ᱛᱤᱥ ᱠᱷᱚᱡ, ᱤᱧ ᱡᱟᱦᱟᱸ ᱛᱤᱥ ᱠᱷᱚᱱ ᱱᱚᱣᱟ ᱫᱷᱟᱹᱨᱛᱤ ᱯᱩᱨᱤ ᱨᱤᱧ ᱡᱟᱱᱟᱢ ᱟᱠᱟᱱᱟ, ᱟᱨ ᱡᱟᱦᱟᱸᱭ ᱠᱚ ᱦᱚᱲᱤᱧ ᱧᱮᱞᱮᱫ ᱠᱚᱣᱟ, ᱢᱤᱢᱤᱫᱴᱟᱝ ᱦᱮᱞᱢᱮᱴ ᱜᱮ ᱰᱨᱟᱭᱵᱷᱟᱨ ᱥᱩᱢᱩᱝ ᱜᱮ ᱦᱮᱞᱢᱮᱴ ᱮ ᱦᱚᱨᱚᱜᱮᱜᱼᱟ᱾ ᱭᱟ, ᱩᱱᱤ ᱫᱚ ᱢᱤᱫ ᱦᱚᱲ ᱜᱮ ᱫᱩᱲᱩᱵᱚᱜ ᱠᱟᱱ ᱫᱚᱭ᱾ ᱢᱤᱫ ᱦᱚᱲ ᱜᱮ ᱫᱩᱲᱩᱵ ᱦᱳᱭ, ᱠᱟᱱ᱾ ᱩᱱᱤ ᱟᱡ ᱮᱠᱞᱟ ᱪᱟᱞᱟᱜ ᱠᱟᱱᱟ ᱩᱱᱤ ᱫᱚ᱾ ᱵᱟᱝᱟ ᱥᱟᱨ, ᱧᱮᱞ ᱠᱟᱜ ᱠᱚᱣᱟᱹᱧ ᱮᱴᱟᱜ ᱠᱚ ᱢᱤᱫᱴᱟᱝ ᱜᱮᱠᱚ ᱦᱚᱨᱚᱜᱟ᱾ ᱦᱚᱞᱟ ᱜᱟᱯᱟ ᱱᱤᱛᱤ ᱱᱤᱭᱚᱢᱮᱢ ᱵᱟᱲᱟᱭᱟ ᱥᱮ ᱵᱟᱝᱟ? ᱦᱚᱞᱟ ᱜᱟᱯᱟ ᱨᱮᱱᱟᱜ ᱱᱤᱛᱤ ᱱᱤᱭᱚᱢ? ᱦᱳᱭ᱾ ᱢᱟᱱᱮ ᱱᱚᱜᱼᱚᱭ ᱱᱮᱛᱟᱨ ᱱᱮᱛᱟᱨᱟᱜ ᱵᱟᱝ? ᱦᱳᱭ᱾ ᱚᱱᱟ ᱱᱤᱛᱤ ᱱᱤᱭᱚᱢ ᱫᱚ ᱚᱠᱟ ᱞᱮᱠᱟᱱ ᱱᱤᱭᱚᱢ ᱠᱟᱹᱱᱩᱱ, ᱢᱟᱥᱮ ᱞᱟᱹᱭ ᱵᱤᱱ? ᱭᱟ, ᱰᱚᱵᱚᱞ ᱦᱮᱞᱢᱮᱴ ᱪᱮᱠᱤᱝ ᱠᱚ ᱵᱷᱮᱡᱟ ᱟᱠᱟᱫ ᱞᱮᱭᱟ ᱟᱞᱮ ᱫᱚ᱾ ᱢᱟᱱᱮ ᱰᱚᱵᱚᱞ ᱦᱮᱞᱢᱮᱴ? ᱦᱳᱭ᱾ ᱢᱟᱱᱮ ᱵᱟᱨᱭᱟ ᱦᱮᱞᱢᱮᱴ? ᱦᱳᱭ᱾ ᱢᱟᱱᱮ ᱤᱧ ᱮᱠᱞᱟ ᱜᱮ ᱛᱚᱵᱮ ᱱᱚᱰᱮ ᱢᱤᱫᱴᱟᱝ ᱤᱧ ᱦᱚᱨᱚᱜᱟ, ᱠᱟᱴᱟ ᱥᱮᱫ ᱨᱮ ᱢᱤᱫᱴᱟᱝ? ᱭᱟ, ᱚᱱᱠᱟ ᱚᱱᱟ ᱫᱚ ᱵᱟᱝᱟ᱾ ᱟᱫᱚ ᱚᱠᱟ ᱞᱮᱠᱟ? ᱟᱢ ᱥᱟᱞᱟᱜ ᱛᱮ ᱟᱨ ᱢᱤᱫ ᱦᱚᱲ ᱡᱟᱦᱟᱸᱭ ᱫᱩᱲᱩᱵᱟ, ᱩᱱᱤ ᱦᱚᱸ ᱦᱚᱨᱚᱜ ᱫᱚᱨᱠᱟᱨ᱾ ᱚ, ᱢᱟᱱᱮ ᱡᱩᱫᱤ ᱜᱟᱹᱰᱤ ᱨᱮ ᱵᱟᱨ ᱦᱚᱲ ᱞᱤᱧ ᱫᱩᱲᱩᱵ ᱠᱟᱱᱟ, ᱛᱚᱵᱮ ᱵᱟᱨ ᱦᱚᱲ ᱡᱟᱠ ᱦᱮᱞᱢᱮᱴ ᱦᱳᱭ᱾ ᱦᱚᱨᱚᱜ ᱫᱚᱨᱠᱟᱨ᱾ ᱦᱳᱭ᱾ ᱚᱦᱚ, ᱢᱟᱱᱮ ᱞᱤᱧ ᱵᱩᱡᱷᱟᱹᱣ ᱠᱮᱜᱼᱟ᱾ ᱟᱨ ᱮᱠᱞᱟ ᱫᱚ ᱵᱟᱨᱭᱟ ᱫᱚ ᱦᱚᱨᱚᱜ ᱫᱚ ᱵᱟᱝ ᱜᱟᱱᱚᱜᱼᱟ? ᱭᱟ, ᱮᱠᱞᱟ ᱫᱚ ᱵᱟᱨᱭᱟ ᱫᱚ ᱪᱮᱫ ᱞᱮᱠᱟ ᱨᱮᱢ ᱦᱚᱨᱚᱜᱟ? ᱟᱪᱪᱷᱟ, ᱢᱤᱫᱴᱟᱝ ᱞᱟᱹᱭ ᱵᱤᱱ᱾ ᱦᱮᱸ᱾ ᱤᱧᱟᱹᱜ ᱠᱟᱛᱷᱟ ᱟᱸᱡᱚᱢ ᱵᱤᱱ᱾ ᱦᱮᱸ᱾ ᱟᱹᱵᱤᱱ ᱡᱚᱠᱷᱚᱱ ᱵᱤᱱ ᱞᱟᱹᱭ ᱠᱮᱜᱼᱟ ᱱᱤᱭᱚᱢ ᱠᱟᱹᱱᱩᱱ ᱠᱟᱛᱷᱟ, ᱰᱚᱵᱚᱞ ᱦᱮᱞᱢᱮᱴ ᱠᱚ ᱦᱚᱨᱚᱜᱮᱜᱼᱟ ᱱᱮᱛᱟᱨ, ᱦᱮᱸ᱾ ᱛᱚᱵᱮ ᱫᱚ ᱰᱚᱵᱚᱞ ᱠᱩᱲᱤ ᱦᱚᱧ ᱵᱟᱯᱞᱟ ᱫᱟᱲᱮᱭᱟᱜᱼᱟ᱾ ᱦᱟᱯᱮ ᱩᱱᱤ ᱥᱟᱨ, ᱫᱚ? ᱦᱟᱯᱮ ᱥᱟᱨ, ᱦᱟᱯᱮ ᱥᱟᱨ, ᱦᱟᱯᱮ, ᱵᱮᱥ ᱠᱟᱛᱷᱟ ᱜᱤᱧ ᱞᱟᱹᱭᱮᱜᱼᱟ ᱥᱟᱨ, ᱫᱟᱞ ᱫᱟᱞ ᱫᱚ ᱵᱟᱝᱟ᱾ ᱩᱴᱤ ᱵᱮᱥ ᱠᱟᱛᱷᱟᱢ ᱞᱟᱹᱭᱟ ᱰᱚᱵᱚᱞ ᱵᱮ᱾ ᱠᱩᱲᱤ ᱵᱟᱯᱞᱟ, ᱰᱚᱵᱚᱞ ᱦᱮᱞᱢᱮᱴ ᱡᱟᱦᱟᱸ ᱞᱮᱠᱟ ᱰᱚᱵᱚᱞ ᱠᱩᱲᱤ ᱵᱟᱯᱞᱟ ᱦᱚᱸ ᱜᱟᱱᱚᱜᱼᱟ, ᱟᱨ ᱰᱚᱵᱚᱞ ᱫᱩᱞᱟᱹᱲᱤᱭᱟᱹ ᱦᱚᱸ ᱫᱚᱦᱚ ᱜᱟᱱᱚᱜᱼᱟ᱾ ᱭᱟ, ᱟᱢ ᱫᱚ ᱱᱚᱝᱠᱟ ᱫᱚ ᱛᱟᱯᱟᱢ ᱜᱚᱡ ᱦᱚᱪᱚ ᱠᱟᱱᱟ ᱥᱮ ᱪᱮᱫ? ᱵᱟᱝ ᱜᱟᱱᱚᱜ ᱛᱮ? ᱟᱢ ᱫᱚ ᱜᱟᱹᱰᱤ ᱠᱟᱛᱷᱟ ᱞᱤᱧ ᱞᱟᱹᱭᱟᱫ ᱢᱮᱭᱟ, ᱦᱮᱸ᱾ ᱠᱩᱲᱤ, ᱫᱩᱱᱤᱭᱟᱹ ᱠᱩᱲᱤ ᱠᱟᱛᱷᱟ ᱪᱮᱫ ᱮᱢ ᱞᱟᱹᱭ ᱟᱹᱞᱤᱧ ᱠᱟᱱᱟ? ᱛᱚᱵᱮ ᱫᱚ ᱵᱟᱭ ᱜᱟᱱᱚᱜ ᱜᱮᱭᱟ᱾ ᱟᱫᱚ ᱦᱮᱞᱢᱮᱴ ᱠᱟᱛᱷᱟ ᱵᱤᱱ ᱞᱟᱹᱭ ᱠᱮᱜᱼᱟ ᱥᱮ, ᱚᱱᱟ ᱠᱷᱟᱹᱛᱤᱨ ᱟᱫᱚ ᱠᱩᱲᱤ ᱠᱟᱛᱷᱟᱧ ᱞᱟᱹᱭ ᱧᱚᱜ ᱠᱮᱜᱼᱟ᱾ ᱟᱪᱪᱷᱟ, ᱟᱢ ᱟᱹᱰᱤ ᱡᱟᱹᱥᱛᱤᱢ ᱨᱚᱲᱮᱜᱼᱟ, ᱦᱮᱞᱟ᱾ ᱦᱮᱸ᱾ ᱟᱢ ᱫᱚ ᱟᱨᱥᱤ, ᱪᱮᱫ ᱠᱚ ᱢᱮᱱᱟ, ᱞᱟᱭᱥᱮᱱᱥ ᱞᱤᱧ ᱠᱚᱭ ᱠᱮᱫ ᱢᱮᱭᱟ, ᱦᱮᱸ᱾ ᱵᱟᱢ ᱫᱮᱠᱷᱟᱣ ᱞᱤᱧᱟ᱾ ᱦᱮᱸ᱾ ᱯᱚᱞᱤᱭᱩᱥᱚᱱ ᱥᱟᱨᱴᱤᱯᱷᱤᱠᱮᱴ ᱞᱤᱧ ᱠᱚᱭ ᱠᱮᱫ ᱢᱮᱭᱟ, ᱚᱱᱟ ᱦᱚᱸ ᱵᱟᱢ ᱫᱮᱠᱷᱟᱣ ᱞᱤᱧᱟ᱾ ᱟᱨᱥᱤ ᱵᱩᱠ ᱦᱚᱸ ᱵᱟᱹᱧ ᱫᱮᱠᱷᱟᱣ᱾ ᱟᱨᱥᱤ ᱵᱩᱠ ᱦᱚᱸ ᱵᱟᱢ ᱫᱮᱠᱷᱟᱣ ᱞᱤᱧᱟ᱾ ᱦᱳᱭ᱾ ᱮᱱᱠᱷᱟᱱ ᱟᱢ ᱵᱟᱲᱟᱭᱟᱢ ᱥᱮ ᱵᱟᱝᱟ ᱱᱤᱛᱚᱜ ᱛᱤᱱᱟᱹᱜ ᱯᱷᱟᱭᱤᱱ ᱦᱩᱭ ᱡᱟᱣᱨᱟᱭᱮᱱ ᱛᱟᱢᱟ? ᱵᱟᱝᱟ, ᱵᱟᱹᱧ ᱞᱟᱹᱭ ᱫᱟᱲᱮᱭᱟᱜᱼᱟ ᱚᱱᱟ ᱠᱟᱛᱷᱟ ᱢᱟ᱾ ᱯᱷᱟᱭᱤᱱ, ᱤᱱᱠᱟᱹ ᱫᱚᱧ ᱵᱷᱟᱹᱵᱤ ᱫᱟᱲᱮᱭᱟᱜ ᱠᱟᱱ ᱜᱮᱭᱟ, 30 ᱴᱟᱠᱟ ᱜᱟᱱ ᱯᱟᱞᱮ᱾ 30 ᱴᱟᱠᱟ, ᱯᱮᱭᱟ ᱢᱮᱱᱛᱮ 30 ᱴᱟᱠᱟ ᱵᱟᱝ? ᱦᱳᱭ, 10 ᱴᱟᱠᱟ᱾ 5000 ᱴᱟᱠᱟ ᱚᱰᱚᱠ ᱢᱮ᱾ 5000? ᱦᱳᱭ, ᱫᱮ, ᱫᱮ, ᱫᱮ᱾ ᱥᱟᱨ, ᱥᱟᱹᱨᱤᱧ ᱞᱟᱹᱭᱮᱜᱼᱟ, 5000 ᱫᱚ ᱵᱟᱹᱧ ᱮᱢ ᱫᱟᱲᱮᱭᱟᱜᱼᱟ᱾ ᱟᱪᱪᱷᱟ, ᱴᱷᱤᱠ ᱜᱮᱭᱟ, 3000 ᱫᱮ᱾ ᱥᱟᱨ, 3000, ᱟᱹᱵᱤᱱ ᱥᱟᱹᱨᱤᱧ ᱞᱟᱹᱭᱮᱜᱼᱟ, ᱯᱮ ᱫᱷᱟᱣ ᱡᱩᱫᱤ ᱱᱚᱣᱟ ᱨᱩᱞ ᱵᱟᱹᱲᱤ ᱛᱮᱵᱤᱱ ᱫᱟᱞᱤᱧᱟ, ᱮᱱᱛᱮ ᱨᱮᱦᱚᱸ ᱵᱚᱨᱚᱝ ᱤᱧ ᱪᱤᱰᱤᱨ ᱜᱚᱫᱟ, ᱮᱱᱛᱮ ᱨᱮᱦᱚᱸ 3000 ᱦᱚᱸ ᱵᱟᱹᱧ ᱮᱢ ᱫᱟᱲᱮᱭᱟᱜᱼᱟ᱾ ᱮᱢᱟᱭ ᱢᱮᱥᱮ ᱨᱩᱞ ᱵᱟᱹᱲᱤ ᱛᱮ, ᱟᱪᱪᱷᱟ, ᱴᱷᱤᱠ ᱜᱮᱭᱟ, ᱟᱸᱡᱚᱢ ᱢᱮ᱾ ᱦᱮᱸ᱾ ᱰᱷᱮᱨ ᱫᱚ ᱵᱟᱝᱟ, 2000 ᱫᱮ ᱚᱰᱚᱠ ᱢᱮ᱾ 2000? 2000 ᱵᱚᱨᱚᱝ ᱱᱩᱭᱤᱧ ᱟᱹᱠᱷᱨᱤᱧ, ᱟᱢᱮᱢ ᱟᱹᱠᱷᱨᱤᱧᱚᱜᱼᱟ? ᱮᱢᱟᱭ ᱢᱮ᱾ ᱦᱟᱯᱮ, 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 ᱦᱟᱯᱮ᱾ ᱢᱟᱱᱮ 2000 ᱵᱤᱱ ᱞᱟᱹᱭᱮᱜᱼᱟ ᱥᱮ? 2000 ᱵᱟᱹᱱᱩᱜ ᱛᱮ ᱤᱧ ᱞᱟᱹᱭᱮᱜᱼᱟ ᱯᱟᱞᱮ ᱱᱩᱭ ᱛᱟᱱᱟᱜ ᱤᱧ ᱱᱚᱰᱮᱧ ᱵᱚᱱᱫᱚᱠᱤᱧ ᱮᱢ ᱦᱚᱴᱚ ᱠᱟᱜᱼᱟ᱾ ᱟᱫᱚ ᱩᱱᱤ ᱫᱚ ᱪᱤᱠᱟᱹᱭᱟᱞᱤᱧ? ᱟᱫᱚ ᱡᱟᱦᱟᱱᱟᱜ ᱜᱮᱵᱤᱱ ᱪᱤᱠᱟᱹᱭᱟ, ᱤᱧ ᱴᱷᱮᱱ ᱯᱩᱭᱥᱟᱹ ᱵᱟᱹᱱᱩᱜᱼᱟ ᱥᱟᱨ, ᱟᱨ ᱪᱮᱫ ᱵᱤᱱ ᱞᱟᱹᱭᱮᱜᱼᱟ ᱞᱟᱹᱭ ᱵᱤᱱ᱾ ᱥᱟᱨ, ᱯᱷᱟᱭᱱᱟᱞ ᱢᱤᱫᱴᱟᱝ ᱠᱟᱛᱷᱟᱧ ᱞᱟᱹᱭᱟᱵᱤᱱᱟ᱾ ᱦᱚᱸ, ᱞᱟᱹᱭ ᱢᱮ᱾ ᱯᱷᱟᱭᱱᱟᱞ᱾ ᱦᱚᱸ, ᱞᱟᱹᱭ ᱢᱮ᱾ 50 ᱴᱟᱠᱟ ᱦᱟᱛᱟᱣ ᱵᱤᱱ᱾ ᱭᱟ, ᱪᱤᱞᱤᱢ ᱧᱟᱢ ᱠᱮᱫ ᱞᱤᱧᱟ ᱟᱹᱞᱤᱧ ᱫᱚ, ᱦᱮᱸ? ᱦᱟᱺᱰᱤ ᱛᱟᱱᱟᱜ ᱧᱩᱭ ᱵᱤᱱ ᱥᱟᱨ᱾ ᱟᱹᱞᱤᱧ ᱫᱚ ᱵᱷᱤᱠᱟᱨᱤᱢ ᱧᱟᱢ ᱠᱮᱫ ᱞᱤᱧᱟ᱾ ᱵᱟᱝᱟ ᱥᱟᱨ, ᱵᱷᱤᱠᱟᱨᱤ ᱢᱟ ᱵᱟᱝ᱾ ᱥᱟᱨ, ᱜᱟᱹᱰᱤ ᱨᱮᱱᱟᱜ ᱪᱮᱫ ᱠᱟᱜᱚᱡᱽ ᱯᱚᱛᱚᱨ ᱦᱚᱸ ᱵᱟᱢ ᱟᱹᱜᱩ ᱠᱟᱜᱼᱟ? ᱮᱭ, ᱮᱭ, ᱨᱚᱬᱮᱭᱟ, ᱦᱚᱸ᱾ ᱜᱟᱹᱰᱤ ᱴᱷᱮᱞᱟᱣ ᱢᱮ ᱪᱚ᱾ ᱦᱚᱸ, ᱴᱷᱮᱞᱟᱣ᱾ ᱵᱟ, ᱵᱟ, ᱦᱟᱯᱮ, ᱦᱟᱯᱮ ᱥᱟᱨ, ᱦᱟᱯᱮ, ᱪᱮᱫ ᱠᱷᱟᱹᱛᱤᱨ ᱥᱟᱨ? ᱭᱟ, ᱯᱷᱟᱭᱤᱱ ᱢᱟ ᱟᱢᱟᱜ ᱴᱳᱴᱟᱞ ᱵᱟᱢ ᱮᱢ ᱫᱟᱲᱮᱭᱟᱜᱼᱟ ᱟᱢ ᱞᱟᱹᱭ᱾ ᱟᱫᱚ ᱪᱮᱫ? ᱟᱢ ᱫᱚ ᱟᱫᱚ ᱜᱟᱹᱰᱤ ᱵᱤᱱ ᱤᱫᱤᱭ ᱛᱤᱧᱟ ᱥᱮ ᱪᱮᱫ? ᱪᱚᱞᱚ, ᱜᱟᱹᱰᱤ ᱥᱟᱞᱟᱜ ᱛᱮ ᱟᱢ ᱦᱚᱸ ᱟᱹᱵᱤᱱ ᱪᱚᱞᱚ᱾ ᱡᱩᱫᱤ ᱜᱟᱹᱰᱤ ᱵᱤᱱ ᱤᱫᱤᱭᱟ, ᱤᱧ ᱚᱲᱟᱜ ᱵᱟᱹᱧ ᱨᱩᱣᱟᱹᱲ ᱫᱟᱲᱮᱭᱟᱜᱼᱟ᱾ ᱭᱟ, ᱚᱲᱟᱜ ᱠᱚᱫᱚ ᱵᱟᱹᱞᱤᱧ ᱨᱩᱣᱟᱹᱲ ᱦᱚᱪᱚ ᱟᱢᱟ᱾ ᱵᱟᱝᱟ ᱥᱟᱨ, ᱜᱟᱹᱰᱤ ᱫᱚ ᱵᱟᱹᱧ ᱮᱢᱚᱜᱼᱟ, ᱤᱧ ᱵᱟᱹᱧ ᱮᱢᱚᱜ ᱜᱮᱭᱟ ᱜᱟᱹᱰᱤ ᱫᱚ᱾ ᱵᱚᱥᱟ ᱟᱢ ᱥᱮ, ᱵᱚᱥᱟ᱾ ᱦᱟᱯᱮ ᱥᱟᱨ, ᱦᱟᱯᱮ, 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 ᱟᱭᱳ, ᱟᱭᱳ, ᱦᱟᱯᱮ, ᱦᱟᱯᱮ ᱥᱟᱨ, ᱥᱟᱨ, ᱦᱟᱯᱮ, ᱦᱟᱯᱮ, ᱦᱟᱯᱮ᱾ ᱥᱟᱨ, ᱢᱤᱫᱴᱮᱡ ᱡᱟᱦᱟᱱᱟᱜ ᱜᱮ ᱢᱤᱫᱴᱮᱡ ᱯᱷᱟᱭᱱᱟᱞ, ᱯᱷᱟᱭᱱᱟᱞ ᱵᱤᱱ ᱥᱮ᱾ ᱟᱪᱪᱷᱟ, ᱴᱷᱤᱠ ᱜᱮᱭᱟ, ᱯᱷᱟᱭᱱᱟᱞ ᱫᱮ, ᱦᱮᱸ᱾ 1000 ᱴᱟᱠᱟ ᱚᱰᱚᱠ ᱢᱮ᱾ 1000 ᱴᱟᱠᱟ? ᱦᱳᱭ᱾ 1000 ᱴᱟᱠᱟ, ᱱᱚᱣᱟ ᱫᱚᱛᱚ 500 ᱛᱤᱧ ᱦᱟᱛᱟᱣ ᱞᱮᱜᱼᱟ, ᱱᱚᱣᱟ ᱵᱤᱱ ᱦᱟᱛᱟᱣᱟ? ᱫᱚᱛᱚ ᱤᱫᱤ ᱠᱟᱛᱮ ᱪᱮᱫ ᱞᱤᱧ ᱪᱤᱠᱟᱹᱭᱟ? ᱟᱫᱚ ᱥᱟᱨ, 1000 ᱴᱟᱠᱟ ᱦᱚᱸ ᱟᱹᱰᱤ ᱜᱟᱱ ᱦᱩᱭᱩᱜ ᱠᱟᱱ ᱫᱚ᱾ ᱟᱨ ᱠᱟᱹᱡ, ᱟᱨ ᱠᱟᱹᱡ ᱠᱚᱢ ᱧᱚᱜ ᱢᱟᱥᱮ ᱞᱟᱹᱭ ᱵᱤᱱ, ᱟᱨ ᱠᱟᱹᱡ, ᱟᱨ ᱠᱟᱹᱡ᱾ ᱟᱨ ᱠᱟᱹᱡ ᱠᱚᱢ ᱫᱚ ᱛᱤᱱᱟᱹᱜ? ᱦᱳᱭ, ᱟᱨ ᱠᱟᱹᱡ ᱠᱚᱢ ᱧᱚᱜ ᱢᱟᱥᱮ ᱞᱟᱹᱭ ᱵᱤᱱ᱾ ᱟᱪᱪᱷᱟ, ᱟᱢ ᱛᱤᱱᱟᱹᱜ ᱮᱢ ᱮᱢᱚᱜᱼᱟ ᱞᱟᱹᱭ ᱢᱮᱥᱮ? ᱥᱟᱨ, ᱤᱧ ᱛᱤᱱᱟᱹᱜ ᱤᱧ ᱮᱢᱚᱜᱼᱟ ᱤᱱᱟᱹᱜ ᱫᱚ? ᱦᱳᱭ᱾ ᱤᱧ ᱫᱚ ᱢᱟᱱᱮ ᱴᱳᱴᱟᱞ ᱤᱧ ᱫᱚ 100 ᱴᱟᱠᱟᱧ ᱮᱢ ᱫᱟᱲᱮᱭᱟᱜᱼᱟ᱾ 100 ᱴᱟᱠᱟ᱾ ᱥᱟᱨ, ᱚᱱᱟ ᱠᱷᱚᱡ ᱵᱟᱹᱲᱛᱤ ᱫᱚ ᱵᱟᱹᱧ ᱮᱢ ᱫᱟᱲᱮᱭᱟᱜᱼᱟ᱾ 100 ᱴᱟᱠᱟ ᱫᱚ ᱟᱞᱚᱢ ᱮᱢᱟ, 200 ᱴᱟᱠᱟ ᱮᱢ ᱫᱮ᱾ 200 ᱴᱟᱠᱟ? ᱦᱳᱭ᱾ ᱵᱟᱝᱟ ᱥᱟᱨ, 200 ᱴᱟᱠᱟ ᱦᱚᱸ ᱵᱟᱝ ᱦᱩᱭᱩᱜᱼᱟ, 100 ᱴᱟᱠᱟ ᱜᱤᱧ ᱮᱢ ᱫᱟᱲᱮᱭᱟᱜᱼᱟ᱾ ᱪᱮᱫ ᱵᱤᱱ ᱞᱟᱹᱭᱮᱜᱼᱟ? ᱟᱪᱪᱷᱟ, ᱴᱷᱤᱠ ᱜᱮᱭᱟ, ᱫᱮ, ᱤᱱᱟᱹ ᱨᱮᱦᱚᱸ ᱫᱮ᱾ 100 ᱴᱟᱠᱟ ᱛᱚ? ᱦᱳᱭ᱾ 100 ᱴᱟᱠᱟ ᱛᱚ? ᱦᱳᱭ᱾ ᱦᱳᱭ, ᱫᱮ, ᱫᱮ, ᱴᱷᱤᱠ ᱜᱮᱭᱟ ᱛᱚᱵᱮ᱾ ᱟᱪᱪᱷᱟ, ᱠᱚᱨᱤᱱᱟ ᱠᱟᱯᱩᱨ ᱦᱮᱢᱵᱨᱚᱢ, ᱢᱟᱥᱮ ᱩᱰᱩᱠ ᱛᱟᱞᱟᱝ ᱢᱮ 100 ᱴᱟᱠᱟ, ᱱᱩᱠᱤᱱ ᱯᱩᱞᱤᱥ ᱠᱤᱱ ᱠᱚᱠᱚᱭ ᱠᱟᱱᱟ 100 ᱴᱟᱠᱟ᱾ ᱟᱢᱟᱜ ᱱᱚᱣᱟ ᱡᱷᱩᱞᱟᱹ ᱠᱷᱚᱱ ᱩᱰᱩᱠ ᱛᱟᱞᱟᱝ ᱢᱮᱥᱮ᱾ ᱪᱮᱫ ᱪᱤᱠᱟᱹᱭᱮᱱᱟ? ᱟᱢ ᱯᱩᱞᱤᱥ ᱴᱷᱮᱱ ᱠᱷᱚᱱᱮᱢ ᱥᱟᱵ ᱦᱚᱪᱚᱜᱼᱟ? ᱦᱮᱸ᱾ ᱤᱧ ᱮᱢᱚᱜᱼᱟ ᱯᱩᱭᱥᱟᱹ᱾ ᱪᱮᱫᱟᱜ ᱟᱢᱮᱢ ᱜᱟᱹᱰᱤᱢ ᱪᱟᱹᱞᱩᱭᱟ? ᱤᱧ ᱮᱢᱚᱜᱼᱟ ᱯᱩᱭᱥᱟᱹ᱾ ᱪᱮᱫᱟᱜ ᱟᱢ ᱫᱚ ᱯᱩᱭᱥᱟᱹ ᱫᱚ ᱵᱟᱢ ᱟᱹᱜᱩ ᱫᱟᱲᱮᱭᱟᱜᱼᱟ? ᱟᱢ ᱦᱚᱸᱢ ᱫᱮᱡ ᱟᱠᱟᱱ ᱜᱮᱫᱚ ᱜᱟᱹᱰᱤ ᱨᱮ᱾ ᱤᱧᱤᱧ ᱫᱮᱡ ᱟᱠᱟᱱ ᱨᱮᱦᱚᱸ᱾ ᱟᱫᱚ ᱟᱢ ᱫᱚ ᱤᱧᱤᱡ ᱫᱩᱞᱟᱹᱲᱤᱭᱟᱹ ᱠᱟᱱᱟᱢ᱾ ᱩᱱᱟᱹᱜ ᱫᱤᱱ ᱠᱷᱚᱡ ᱞᱟᱝ ᱫᱩᱞᱟᱹᱲ ᱠᱟᱜᱼᱟ᱾ ᱟᱢ ᱫᱚ ᱱᱤᱱᱟᱹᱜ ᱦᱚᱸ ᱟᱢ ᱫᱚ ᱵᱟᱢ ᱟᱫᱚ ᱜᱚᱲᱚᱣᱟᱹᱧᱟ᱾ ᱟᱫᱚ ᱢᱟᱲᱟᱝ ᱨᱮ ᱵᱟᱢ ᱞᱟᱹᱭ ᱟᱹᱫᱤᱧᱟ, ᱤᱧ ᱦᱚᱸ ᱱᱚᱛᱮᱱᱟᱜ ᱯᱩᱭᱥᱟᱹᱧ ᱟᱹᱜᱩ ᱛᱚᱨᱟ ᱠᱮᱭᱟ᱾ ᱵᱟᱢ ᱟᱹᱜᱩ ᱠᱟᱜᱼᱟ ᱯᱩᱭᱥᱟᱹ? ᱤᱧ ᱦᱚᱸ ᱵᱟᱹᱧ ᱟᱹᱜᱩ ᱠᱟᱜᱼᱟ ᱯᱩᱭᱥᱟᱹ᱾ 100 ᱴᱟᱠᱟ ᱢᱟ ᱮᱢ ᱦᱩᱭᱩᱜ ᱜᱮᱫᱚ᱾ ᱤᱧ ᱦᱚᱸ ᱯᱨᱟᱭ ᱵᱟᱹᱧ ᱟᱹᱜᱩ ᱠᱟᱜᱼᱟ, ᱞᱟᱹᱭᱟᱢ ᱠᱟᱱᱟ᱾ ᱤᱧ ᱴᱷᱮᱡ 100 ᱴᱟᱠᱟ ᱫᱚ ᱢᱮᱱᱟᱜ ᱜᱮᱭᱟ, ᱟᱫᱚ ᱥᱩᱱᱩᱢ ᱞᱟᱝ ᱫᱩᱞᱟᱜ ᱫᱚ, ᱚᱱᱟ ᱠᱷᱟᱹᱛᱤᱨ ᱚᱱᱟ ᱫᱚᱧ ᱫᱚᱦᱚ ᱠᱟᱜᱼᱟ᱾ ᱟᱨ ᱚᱱᱟ ᱡᱩᱫᱤᱧ ᱮᱢᱟ, ᱜᱟᱹᱰᱤ ᱴᱷᱮᱞᱟᱣ ᱦᱩᱭ ᱟᱞᱟᱝᱟ᱾ ᱚᱱᱟ ᱫᱚ ᱛᱟᱭᱚᱢ ᱨᱮᱭᱟᱜ ᱠᱟᱛᱷᱟ ᱠᱟᱱᱟ᱾ ᱦᱳᱭ᱾ ᱟᱢ ᱫᱚ ᱮᱢᱟ ᱠᱤᱱ ᱢᱮ ᱚᱱᱟ᱾ ᱡᱩᱫᱤ ᱥᱩᱱᱩᱢ ᱪᱟᱵᱟᱜ ᱠᱷᱟᱱ ᱦᱚᱨ ᱨᱮ? ᱚᱱᱟ ᱠᱚᱫᱚ ᱞᱟᱝ ᱧᱮᱞᱟ ᱦᱟᱸᱜ᱾ ᱧᱮᱞᱟᱞᱟᱝ᱾ ᱟᱫᱚ ᱮᱢ ᱩᱛᱟᱹᱨ ᱟᱹᱠᱤᱱᱟᱹᱧ᱾ ᱮᱢ ᱩᱛᱟᱹᱨ ᱟᱹᱠᱤᱱ ᱢᱮ᱾ ᱦᱮᱸ? ᱦᱮᱸ᱾ ᱥᱟᱹᱨᱤ? ᱥᱟᱹᱨᱤ᱾ ᱟᱫᱚ ᱤᱧ ᱴᱷᱮᱡ ᱫᱚ ᱵᱟᱝ ᱵᱟᱧᱪᱟᱜᱼᱟ ᱯᱩᱭᱥᱟᱹ ᱫᱚ᱾ ᱚᱱᱟ ᱠᱚᱫᱚ ᱧᱮᱞ ᱦᱩᱭᱩᱜᱼᱟ᱾ ᱧᱮᱞ ᱦᱩᱭᱩᱜᱼᱟ ᱛᱚ? ᱦᱮᱸ᱾ ᱟᱨ ᱜᱟᱹᱰᱤ ᱥᱩᱱᱩᱢ ᱪᱟᱵᱟᱜ ᱠᱷᱟᱱ ᱟᱢ ᱯᱟᱹᱪᱷᱞᱟᱹ ᱠᱷᱚᱱᱮᱢ ᱴᱷᱮᱞᱟᱣᱟ ᱦᱟᱸᱜ᱾ ᱤᱧ ᱫᱩᱧ ᱫᱩᱲᱩᱵ ᱠᱚᱜᱼᱟ᱾ ᱦᱳᱭ, ᱧᱮᱞᱟ ᱦᱟᱸᱜ ᱚᱱᱟ ᱫᱚ᱾ ᱦᱩᱭᱱᱟ ᱛᱚ? ᱦᱮᱸ᱾ ᱴᱷᱤᱠ ᱜᱮᱭᱟ ᱛᱚᱵᱮ᱾ ᱥᱟᱨ, ᱛᱚᱵᱮ ᱤᱱᱟᱹ 100 ᱴᱟᱠᱟ ᱛᱮᱜᱮ ᱠᱟᱛᱷᱟ ᱪᱟᱵᱟᱭᱮᱱᱟ, ᱦᱮᱸ? ᱦᱚᱸ, ᱫᱮ, ᱟᱢ 100 ᱴᱟᱠᱟ ᱫᱮ᱾ ᱠᱟᱛᱷᱟ ᱪᱷᱤᱸᱰᱟᱹᱣ ᱟᱠᱟᱱᱟ᱾ ᱱᱚᱜᱼᱚᱭ ᱥᱟᱨ, ᱱᱚᱜᱼᱚᱭ ᱧᱮᱞ ᱵᱤᱱ, ᱱᱚᱜᱼᱚᱭ, ᱱᱚᱜᱼᱚᱭ, 100 ᱴᱟᱠᱟ ᱯᱩᱨᱟᱹᱧ ᱮᱢᱚᱜ ᱠᱟᱱᱟ᱾ ᱭᱟ, ᱦᱳᱭ, ᱧᱮᱞᱟᱢᱮᱫ ᱜᱮᱭᱟᱞᱤᱧ, ᱱᱚᱛᱮ ᱢᱮ ᱫᱮ᱾ ᱦᱮᱸ? ᱧᱮᱞᱟᱢᱮᱫ ᱜᱮᱭᱟᱞᱤᱧ 100 ᱴᱟᱠᱟ᱾ 100 ᱴᱟᱠᱟ ᱠᱟᱱᱟ ᱛᱚ? ᱦᱳᱭ᱾ ᱱᱚᱜᱼᱚᱭ ᱞᱤᱧ ᱮᱢᱟ ᱵᱤᱱᱟ ᱡᱮ ᱟᱹᱵᱤᱱ ᱛᱮᱦᱮᱧ ᱠᱷᱚᱱ ᱡᱟᱦᱟᱸ ᱛᱤᱥ ᱜᱮ ᱟᱹᱞᱤᱧ ᱵᱤᱱ ᱧᱟᱢ ᱞᱤᱧᱟ, ᱟᱞᱚ ᱵᱤᱱ ᱠᱚᱭ ᱞᱤᱧᱟ, ᱱᱚᱣᱟ ᱫᱚ ᱦᱟᱸᱜ ᱞᱤᱧ ᱡᱩᱨᱤᱢᱟᱱᱟ ᱞᱤᱧ ᱮᱢᱮᱜᱼᱟ, ᱵᱩᱡᱷᱟᱹᱣ ᱥᱮ? ᱟᱫᱚ ᱱᱚᱜᱼᱚᱭ ᱞᱤᱧ ᱮᱢ ᱠᱮᱜᱼᱟ᱾ ᱟᱫᱚ ᱛᱮᱦᱮᱧ ᱠᱷᱚᱱ ᱫᱚ ᱟᱹᱞᱤᱧ ᱫᱚ ᱦᱟᱸᱜ ᱡᱩᱨᱤᱢᱟᱱᱟ ᱫᱚ ᱟᱫᱚ ᱦᱩᱭᱮᱱ ᱛᱟᱹᱞᱤᱧᱟ᱾ ᱪᱮᱫ ᱞᱮᱠᱟ ᱨᱮ ᱦᱩᱭᱮᱱ ᱛᱟᱵᱤᱱᱟ? ᱱᱚᱜᱼᱚᱭ ᱞᱤᱧ ᱮᱢ ᱠᱮᱫ ᱫᱚ᱾ ᱭᱟ, ᱱᱚᱣᱟ ᱫᱚ ᱟᱢ ᱛᱮᱦᱮᱧ ᱪᱮᱫ ᱠᱷᱟᱹᱛᱤᱨᱮᱢ ᱵᱷᱩᱞ ᱟᱠᱟᱫᱼᱟ, ᱚᱱᱟ ᱱᱤᱭᱟᱹ ᱞᱤᱧ ᱠᱚᱭ ᱠᱮᱫ ᱢᱮᱭᱟ᱾ ᱱᱚᱣᱟ ᱫᱚ ᱡᱩᱨᱤᱢᱟᱱᱟ ᱠᱚᱫᱚ ᱵᱟᱝ ᱠᱟᱱᱟ᱾ ᱡᱩᱨᱤᱢᱟᱱᱟ ᱫᱚ ᱵᱟᱝ? ᱵᱟᱝᱟ᱾ ᱜᱟᱯᱟ ᱟᱨᱦᱚᱸ ᱵᱤᱱ ᱥᱟᱵᱮᱱ ᱠᱷᱟᱱ ᱜᱟᱯᱟ ᱟᱨᱦᱚᱸ ᱮᱢ ᱦᱩᱭᱩᱜᱼᱟ᱾ ᱜᱟᱯᱟ ᱮᱢ ᱦᱩᱭᱟᱢᱟ ᱢᱟᱱᱮ ᱫᱚ ᱪᱮᱫ ᱠᱚᱞᱤᱧ ᱞᱟᱹᱭᱟᱫ ᱢᱮᱭᱟ, ᱴᱷᱤᱠᱟᱹ ᱠᱮᱜᱼᱟᱢ ᱛᱚ? ᱚᱱᱟ ᱱᱤᱭᱚᱢ ᱠᱟᱹᱱᱩᱱ? ᱦᱳᱭ᱾ ᱦᱳᱭ᱾ ᱦᱳᱭ, ᱚᱱᱟ ᱫᱚᱧ ᱴᱷᱤᱠᱟᱹ ᱠᱟᱜᱼᱟ᱾ ᱱᱮ, ᱱᱮ, ᱥᱟᱵ ᱵᱤᱱ, ᱱᱮ᱾ ᱫᱮ, ᱫᱮ, ᱫᱮ᱾ ᱦᱮᱸ, ᱥᱟᱵ ᱵᱤᱱ᱾ ᱦᱳᱭ, ᱚᱱᱟ ᱫᱚ ᱴᱷᱤᱠ᱾ ᱟᱫᱚ ᱵᱤᱱ ᱪᱟᱞᱟᱜᱼᱟ ᱥᱮ? ᱫᱮ, ᱪᱟᱞᱟᱜ ᱵᱤᱱ᱾ ᱪᱟᱞᱟᱜ ᱟᱹᱞᱤᱧ, ᱦᱮᱸ? ᱦᱳᱭ, ᱛᱚᱵᱮ᱾ ᱦᱤᱡᱩᱜ ᱢᱮ, ᱫᱮᱡᱚᱜ ᱛᱟᱵᱚᱱ᱾ ᱚᱱᱟ ᱠᱚᱫᱚ ᱦᱳᱭ, ᱱᱮ, ᱱᱮ, ᱥᱟᱨ᱾ ᱠᱟᱹᱴᱤᱡ, ᱠᱟᱹᱴᱤᱡ, ᱱᱮ᱾ ᱦᱚᱸ, ᱠᱟᱹᱴᱤᱡ᱾ ᱥᱟᱨ, ᱚᱱᱟ ᱠᱚᱫᱚ ᱦᱮᱸ᱾ ᱟᱹᱞᱤᱧ ᱟᱨ ᱢᱤᱫ ᱫᱷᱟᱣ ᱞᱤᱧ ᱞᱟᱹᱭᱮᱜᱼᱟ, ᱦᱮᱸ? ᱦᱮᱸ᱾ ᱪᱮᱫ ᱠᱚᱵᱤᱱ ᱞᱟᱹᱭ ᱠᱮᱜᱼᱟ, ᱚᱱᱟ ᱠᱚ ᱦᱟᱸᱜ ᱵᱮᱥ ᱴᱷᱤᱠ᱾ ᱟᱹᱵᱤᱱ ᱦᱟᱸᱜ ᱵᱤᱱ ᱞᱟᱹᱭ ᱠᱮᱜᱼᱟ, ᱡᱩᱫᱤ ᱵᱟᱨ ᱦᱚᱲ ᱞᱤᱧ ᱫᱩᱲᱩᱵ ᱠᱷᱟᱱ ᱜᱟᱹᱰᱤ ᱨᱮ, ᱵᱟᱨ ᱦᱚᱲ ᱡᱟᱠ ᱦᱮᱞᱢᱮᱴ᱾ ᱰᱨᱟᱭᱵᱷᱤᱝ ᱞᱟᱭᱥᱮᱱᱥ ᱠᱚ ᱛᱟᱦᱮᱸ ᱫᱚᱨᱠᱟᱨ᱾ ᱛᱟᱦᱮᱸ ᱫᱚᱨᱠᱟᱨ᱾ ᱟᱪᱪᱷᱟ, ᱢᱮᱴᱨᱤᱠ ᱥᱟᱨᱴᱤᱯᱷᱤᱠᱮᱴ ᱛᱟᱦᱮᱸ ᱫᱚᱨᱠᱟᱨ᱾ ᱦᱮᱴ, ᱢᱮᱴᱨᱤᱠ ᱥᱟᱨᱴᱤᱯᱷᱤᱠᱮᱴ ᱫᱚ ᱪᱮᱫ ᱭᱟ? ᱟᱫᱚ? Pollution certificate. ᱚ, ᱥᱚᱨᱤ, ᱥᱚᱨᱤ, ᱯᱚᱞᱩᱥᱚᱱ ᱥᱟᱨᱴᱤᱯᱷᱤᱠᱮᱴ᱾ ᱦᱚᱸ᱾ ᱯᱚᱞᱩᱥᱚᱱ ᱥᱟᱨᱴᱤᱯᱷᱤᱠᱮᱴ, ᱫᱷᱩᱣᱟᱹ ᱥᱟᱨᱴᱤᱯᱷᱤᱠᱮᱴ ᱠᱚ ᱢᱮᱛᱟᱜᱼᱟ᱾ ᱫᱷᱩᱣᱟᱹ ᱥᱟᱨᱴᱤᱯᱷᱤᱠᱮᱴ᱾ ᱦᱚᱸ, ᱫᱷᱩᱣᱟᱹ ᱥᱟᱨᱴᱤᱯᱷᱤᱠᱮᱴ᱾ ᱯᱚᱞᱩᱥᱚᱱ ᱥᱟᱨᱴᱤᱯᱷᱤᱠᱮᱴ ᱫᱚᱨᱠᱟᱨ᱾ ᱦᱚᱸ᱾ ᱟᱨ ᱥᱮᱸᱜᱮᱞ ᱥᱟᱨᱴᱤᱯᱷᱤᱠᱮᱴ ᱫᱚᱨᱠᱟᱨ᱾ ᱪᱮᱫ ᱥᱮᱸᱜᱮᱞ ᱥᱟᱨᱴᱤᱯᱷᱤᱠᱮᱴ ᱭᱟ? ᱚ, ᱠᱷᱟᱹᱞᱤ ᱫᱷᱩᱣᱟᱹ ᱥᱩᱢᱩᱝ ᱜᱮ ᱵᱟᱝ? ᱠᱷᱟᱹᱞᱤ ᱫᱷᱩᱣᱟᱹ ᱥᱩᱢᱩᱝ ᱜᱮ᱾ ᱚ, ᱚᱱᱟ ᱜᱮ ᱯᱚᱞᱩᱥᱚᱱ ᱥᱟᱨᱴᱤᱯᱷᱤᱠᱮᱴ᱾ ᱦᱚᱸ, ᱚᱱᱟ ᱜᱮ ᱯᱚᱞᱩᱥᱚᱱ ᱥᱟᱨᱴᱤᱯᱷᱤᱠᱮᱴ᱾ ᱵᱷᱮᱜᱟᱨ ᱛᱮ ᱥᱮᱸᱜᱮᱞ ᱫᱚ ᱟᱫᱚ ᱵᱟᱝᱟ᱾ ᱥᱮᱸᱜᱮᱞ ᱠᱚᱫᱚ ᱭᱟ ᱵᱟᱝᱟ᱾ ᱟᱨ ᱢᱟᱱᱮ ᱢᱤᱫᱴᱟᱝ ᱱᱟᱣᱟ ᱜᱟᱹᱰᱤ 15 ᱥᱮᱨᱢᱟ ᱜᱮ ᱪᱟᱹᱞᱩᱜᱼᱟ, ᱤᱱᱟᱹ ᱯᱚᱨᱮ ᱫᱚ ᱟᱢ ᱟᱫᱚ ᱵᱟᱝ ᱪᱟᱹᱞᱩᱜᱼᱟ᱾ RTO office ᱪᱟᱞᱟᱣ ᱠᱟᱛᱮ ᱚᱱᱟ ᱨᱮᱱᱟᱜ ᱯᱷᱤᱴᱱᱮᱥ ᱮᱢ ᱪᱮᱠ ᱟᱹᱜᱩᱭᱟ᱾ ᱟᱪᱪᱷᱟ, ᱟᱪᱪᱷᱟ᱾ ᱢᱟᱱᱮ 15 ᱵᱚᱨᱥᱚ ᱨᱮ ᱢᱤᱫ ᱫᱷᱟᱣ, ᱵᱟᱲᱟᱭ ᱠᱮᱜᱼᱟᱢ? ᱯᱷᱤᱴ ᱯᱷᱟᱴ ᱧᱮᱞ, ᱯᱷᱤᱴ ᱯᱷᱟᱴ ᱪᱮᱠ ᱠᱟᱛᱮ ᱥᱩᱴ ᱥᱟᱨᱴ ᱤᱧ ᱦᱚᱨᱚᱜ ᱟᱭᱟ᱾ ᱪᱮᱫ ᱯᱷᱤᱴ ᱯᱷᱟᱴ ᱥᱩᱴ ᱥᱟᱨᱴ ᱭᱟ? ᱟᱫᱚ? ᱭᱟ, ᱜᱟᱹᱰᱤ ᱨᱮᱱᱟᱜ ᱯᱷᱤᱴᱱᱮᱥ᱾ ᱚ, ᱯᱷᱤᱴᱱᱮᱥ ᱵᱟᱝ? ᱟᱢ ᱵᱟᱢ ᱵᱩᱡᱷᱟᱹᱣ ᱫᱟᱲᱮᱭᱟᱜ ᱠᱟᱱᱟ, ᱥᱮ ᱞᱟᱹᱭᱟᱫ ᱢᱮ ᱫᱚᱞᱤᱧ ᱮᱱᱟᱝ᱾ ᱦᱳᱭ, ᱵᱩᱡᱷᱟᱹᱣ ᱠᱮᱜᱼᱟ᱾ ᱦᱚᱸ, ᱴᱷᱤᱠ ᱜᱮᱭᱟ ᱛᱚᱵᱮ, ᱱᱚᱣᱟ ᱢᱮ, ᱥᱟᱵ ᱛᱟᱞᱟᱝ ᱢᱮ᱾ ᱟᱨᱦᱚᱸ ᱚᱱᱟ ᱥᱟᱵ, ᱭᱟ, ᱥᱟᱵ ᱫᱚ ᱵᱟᱝᱟ, ᱦᱚᱨᱚᱜ ᱢᱮ᱾ ᱦᱚᱨᱚᱜ ᱢᱮ᱾ ᱱᱚᱣᱟ ᱦᱚᱨᱚᱜ ᱦᱩᱭᱩᱜᱼᱟ᱾ ᱭᱟ, ᱱᱤᱛᱚᱜ ᱚᱠᱟ ᱞᱮᱠᱟᱢ ᱦᱚᱨᱚᱜᱮᱜᱼᱟ? ᱚ, ᱡᱷᱩᱞᱟᱹ ᱢᱮᱥᱮᱧ ᱦᱚᱨᱚᱜᱮᱜᱼᱟ᱾ ᱟᱪᱪᱷᱟ, ᱴᱷᱤᱠ ᱜᱮᱭᱟ ᱛᱚᱵᱮ᱾ ᱱᱚᱣᱟ ᱦᱚᱨᱚᱜ ᱦᱩᱭᱩᱜᱼᱟ ᱵᱟᱝ? ᱦᱳᱭ᱾ ᱱᱮ, ᱱᱮ, ᱥᱟᱵ᱾ ᱟᱫᱚ ᱥᱟᱨ, ᱱᱚᱣᱟ ᱦᱚᱨᱚᱜ ᱞᱮᱠᱷᱟᱱ ᱵᱚᱦᱚᱜ ᱟᱹᱪᱩᱨ ᱟᱹᱪᱩᱨ ᱜᱤᱧ ᱵᱩᱡᱷᱟᱹᱣᱟ ᱥᱮ, ᱵᱩᱡᱷᱟᱹᱣ ᱥᱮ? ᱚᱱᱟ ᱠᱷᱟᱹᱛᱤᱨ ᱵᱟᱹᱧ ᱦᱚᱨᱚᱜᱟ᱾ ᱢᱟᱱᱮ ᱚᱠᱚᱭ ᱵᱚᱦᱚᱜ ᱫᱚ ᱠᱚᱢᱲᱚ ᱛᱮᱠᱚ ᱯᱚᱴᱚᱢ ᱮᱥᱮᱫ ᱠᱟᱫᱤᱧᱟ, ᱚᱱᱠᱟᱧ ᱵᱩᱡᱷᱟᱹᱣᱟ᱾ ᱭᱟ, ᱱᱚᱣᱟ ᱨᱮ ᱚᱱᱠᱟ ᱥᱤᱥᱴᱮᱢ ᱢᱮᱱᱟᱜᱼᱟ, ᱚᱱᱠᱟ ᱫᱚ ᱵᱟᱝ ᱵᱩᱡᱷᱟᱹᱜᱼᱟ᱾ ᱟᱪᱪᱷᱟ, ᱴᱷᱤᱠ ᱜᱮᱭᱟ, ᱛᱚᱵᱮᱧ ᱦᱚᱨᱚᱜᱮᱜᱼᱟ᱾ ᱦᱳᱭᱧ ᱵᱩᱡᱷᱟᱹᱣ ᱠᱮᱜᱼᱟ ᱛᱚᱵᱮ ᱥᱟᱨ, ᱯᱩᱨᱟᱹᱧ ᱵᱩᱡᱷᱟᱹᱣ ᱠᱮᱜᱼᱟ᱾ ᱱᱚᱝᱠᱟ, ᱱᱚᱝᱠᱟ ᱥᱟᱨ, ᱵᱟᱥᱮ? ᱦᱳᱭ᱾ ᱠᱟᱪᱚ ᱞᱟᱜᱟᱣ, ᱠᱟᱪᱚ ᱞᱟᱜᱟᱣ᱾ ᱠᱟᱪᱚ ᱞᱟᱜᱟᱣ ᱦᱩᱭᱩᱜᱼᱟ? ᱦᱳᱭ, ᱞᱟᱜᱟᱣ ᱦᱩᱭᱩᱜᱼᱟ᱾ ᱟᱨ ᱫᱷᱩᱸᱛ ᱜᱤᱧ ᱧᱮᱞᱟ ᱪᱮᱛᱟ? ᱵᱟᱢ ᱧᱮᱞᱟ, ᱵᱟᱢ ᱧᱮᱞᱟ᱾ ᱯᱩᱞᱪᱩ ᱯᱩᱞᱪᱩ ᱧᱮᱞᱚᱜ ᱠᱟᱱᱟ᱾ ᱴᱷᱤᱠ ᱜᱮᱭᱟ ᱥᱟᱨ, ᱟᱫᱚᱞᱤᱧ ᱪᱟᱞᱟᱜ ᱠᱟᱱᱟ ᱥᱟᱨ᱾ ᱪᱟᱞᱟᱜ ᱵᱤᱱ, ᱪᱟᱞᱟᱜ ᱵᱤᱱ, ᱟᱹᱰᱤ ᱪᱟᱞᱟᱜ ᱵᱤᱱ ᱞᱚᱜᱚᱱ᱾ ᱥᱟᱨ, ᱟᱫᱚ ᱚᱱᱟ ᱯᱩᱭᱥᱟᱹ ᱫᱚ ᱟᱫᱚ ᱛᱤᱥ ᱵᱤᱱ ᱮᱢ ᱨᱩᱣᱟᱹᱲ ᱟᱹᱞᱤᱧᱟ? ᱭᱟ, ᱯᱩᱭᱥᱟᱹ ᱫᱚ ᱟᱨᱦᱚᱸ ᱪᱮᱫ ᱞᱤᱧ ᱮᱢ ᱨᱩᱣᱟᱹᱲᱟ? ᱟᱢ ᱱᱚᱣᱟ ᱯᱷᱟᱭᱤᱱ ᱫᱚ ᱡᱩᱫᱤ ᱟᱢ ᱯᱷᱟᱭᱤᱱ, ᱢᱟᱱᱮ ᱪᱮᱠ ᱞᱤᱧ ᱠᱟᱴᱟᱣ ᱛᱟᱢᱟ, ᱢᱮᱱᱠᱷᱟᱱ ᱫᱚ ᱱᱚᱣᱟ ᱛᱮᱫᱚ ᱵᱟᱝ ᱦᱩᱭᱩᱜᱼᱟ᱾ ᱚᱦᱚ, ᱢᱟᱱᱮ ᱚᱱᱟ ᱯᱩᱭᱥᱟᱹ ᱫᱚᱵᱤᱱ ᱦᱟᱛᱟᱣ ᱠᱮᱜᱼᱟ, ᱮᱢ ᱨᱩᱣᱟᱹᱲ ᱫᱚ ᱵᱟᱝᱟ? ᱮᱢ ᱨᱩᱣᱟᱹᱲ ᱠᱚᱫᱚ ᱵᱟᱝ᱾ ᱮᱢ ᱨᱩᱣᱟᱹᱲ ᱠᱚᱫᱚ ᱱᱚᱣᱟ ᱯᱩᱭᱥᱟᱹ ᱟᱫᱚ ᱦᱟᱸᱜ ᱛᱮᱦᱮᱧ ᱫᱷᱚᱨᱮ ᱡᱚ ᱟᱹᱵᱤᱱ ᱩᱫᱷᱟᱹᱨ ᱟᱠᱟᱨ ᱛᱮᱵᱤᱱ ᱦᱟᱛᱟᱣ ᱠᱮᱜᱼᱟ᱾ ᱟᱨ ᱩᱫᱷᱟᱹᱨ ᱪᱮᱫ ᱩᱫᱷᱟᱹᱨ ᱭᱟ? ᱟᱫᱚ ᱱᱚᱣᱟ ᱫᱚ ᱯᱷᱟᱭᱤᱱ᱾ ᱱᱚᱣᱟ ᱫᱚ ᱯᱷᱟᱭᱤᱱ᱾ ᱴᱷᱤᱠ ᱜᱮᱭᱟ ᱛᱚᱵᱮ᱾ ᱢᱟᱱᱮ ᱯᱩᱭᱥᱟᱹ ᱛᱚᱵᱮ 100 ᱴᱟᱠᱟ ᱫᱚ ᱪᱟᱞᱟᱣᱮᱱ ᱛᱤᱧᱟ᱾ ᱦᱚᱸ, ᱢᱟ᱾ ᱪᱟᱞᱟᱣᱮᱱ ᱛᱟᱢᱟ᱾